ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱤᱧ ᱥᱟᱞᱟᱜ ᱡᱟᱦᱟᱸᱭ ᱢᱮᱱᱟᱜ ᱠᱤᱱᱟ, ᱩᱱᱠᱤᱱ ᱫᱚ ᱡᱚᱛᱚ ᱦᱚᱲ ᱯᱮ ᱪᱤᱱᱦᱟᱹᱣ ᱟᱠᱟᱫ ᱠᱤᱱᱟ, ᱥᱴᱟᱭᱞᱤᱥ ᱥᱴᱟᱨ ᱞᱤᱢᱟᱱ ᱦᱮᱢᱵᱨᱚᱢ᱾ ᱡᱚᱦᱟᱨ ᱜᱮ᱾ ᱟᱪᱪᱷᱟ ᱞᱤᱢᱟᱱ, ᱟᱹᱵᱤᱱ, ᱢᱚᱛᱞᱚᱵ ᱟᱹᱵᱤᱱᱟᱜ ᱡᱟᱦᱟᱸ ᱠᱤ ᱨᱤᱞ ᱞᱟᱭᱤᱯᱷ, ᱨᱤᱞ ᱞᱟᱭᱤᱯᱷ ᱨᱮᱢᱟ ᱡᱚᱛᱚ ᱦᱚᱲ ᱠᱚ ᱵᱟᱰᱟᱭᱟ ᱠᱤ ᱟᱹᱵᱤᱱ ᱫᱚ ᱥᱴᱟᱭᱞᱤᱥ ᱠᱟᱱᱟ, ᱥᱴᱟᱭᱞᱤᱥ ᱥᱴᱟᱨ ᱠᱟᱱᱟ ᱵᱤᱱ᱾ ᱛᱚ ᱨᱤᱭᱮᱞ ᱞᱟᱭᱤᱯᱷ ᱨᱮᱫᱚ ᱛᱤᱱᱟᱹᱜ ᱵᱤᱱ ᱥᱴᱟᱭᱞᱤᱥᱟ ᱪᱮ ᱵᱟᱝ? ᱵᱟᱝᱟ, ᱨᱤᱭᱮᱞ ᱞᱟᱭᱤᱯᱷ ᱨᱮᱫᱚ ᱩᱱᱟᱹᱝ ᱫᱚ ᱵᱟᱹᱞᱤᱧ ᱥᱴᱟᱭᱞᱤᱥᱟ᱾ ᱮᱠᱪᱩᱭᱮᱞᱤ ᱡᱟᱦᱟᱸ ᱞᱮᱠᱟ ᱟᱹᱞᱤᱧ ᱟᱞᱵᱟᱢ ᱨᱮ ᱠᱮᱨᱮᱠᱴᱟᱨ ᱞᱤᱧ ᱧᱟᱢᱟ, ᱛᱚ ᱚᱱᱟ ᱦᱤᱥᱟᱹᱵ ᱛᱮ ᱟᱹᱞᱤᱧ ᱱᱤᱡᱮᱨᱟᱜ ᱜᱮᱴᱟᱯ ᱠᱚᱥᱴᱤᱭᱩᱢ ᱫᱚᱦᱚ ᱦᱩᱭᱩᱜᱼᱟ᱾ ᱛᱚ ᱨᱤᱭᱮᱞ ᱞᱟᱭᱤᱯᱷ ᱨᱮᱫᱚ ᱰᱤᱯᱮᱱᱰ ᱮᱜᱼᱟᱭ ᱠᱤ ᱟᱹᱞᱤᱧ ᱡᱟᱦᱟᱸ ᱨᱮ ᱚᱠᱟ ᱨᱮᱞᱤᱧ ᱢᱮᱱᱟᱜ ᱞᱤᱧᱟ, ᱟᱭᱫᱟᱨ ᱡᱩᱫᱤ ᱵᱟᱡᱟᱨ ᱨᱮ ᱢᱮᱱᱟᱜ ᱞᱤᱧ ᱠᱷᱟᱱ ᱫᱚ ᱚᱱᱟ ᱚᱱᱩᱥᱟᱨ ᱦᱚᱨᱚᱜ ᱵᱟᱸᱫᱮ, ᱟᱨ ᱡᱩᱫᱤ ᱟᱹᱛᱩ ᱫᱤᱥᱚᱢ ᱨᱮ ᱠᱷᱟᱱ ᱫᱚ ᱟᱹᱛᱩ ᱫᱤᱥᱚᱢ ᱚᱱᱩᱥᱟᱨ ᱨᱮ᱾ ᱟᱪᱪᱷᱟ, ᱟᱪᱪᱷᱟ᱾ ᱟᱪᱪᱷᱟ, ᱟᱹᱵᱤᱱᱟᱜ ᱡᱟᱦᱟᱸ ᱟᱹᱛᱩ ᱫᱤᱥᱚᱢ ᱢᱮᱱᱟᱜᱼᱟ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱞᱮ ᱟᱹᱛᱩ ᱫᱤᱥᱚᱢ ᱫᱚᱠᱚ ᱢᱮᱱᱟ ᱡᱩᱞᱩᱢ ᱡᱩᱵᱽᱱᱟᱹ, ᱡᱟᱦᱟᱸ ᱠᱤ ᱟᱵᱚ ᱵᱷᱚᱸᱡᱽ ᱫᱤᱥᱚᱢ, ᱳᱰᱤᱥᱟ ᱯᱚᱱᱚᱛ ᱨᱮ᱾ ᱟᱨ ᱟᱞᱮ ᱚᱲᱟᱜ ᱨᱮᱫᱚ ᱵᱟᱵᱟ, ᱟᱭᱳ ᱟᱨ ᱫᱟᱫᱟ ᱢᱮᱱᱟᱭᱟ ᱟᱨ ᱟᱹᱞᱤᱧ, ᱟᱞᱮ ᱯᱩᱱ ᱦᱚᱲ ᱢᱮᱱᱟᱜ ᱞᱮᱭᱟ᱾ ᱟᱪᱪᱷᱟ, ᱥᱴᱟᱰᱤ ᱟᱨ ᱚᱱᱟ ᱵᱟᱫ ᱛᱮ ᱟᱨ ᱟᱹᱰᱤᱜᱟᱱ ᱢᱮᱱᱟᱜ ᱞᱮᱭᱟ, ᱟᱞᱮ ᱯᱷᱮᱢᱮᱞᱤ ᱢᱮᱢᱵᱟᱨ ᱢᱮᱱᱟᱜ ᱞᱮᱭᱟ, ᱵᱟᱴ ᱟᱞᱮ ᱤᱱᱟᱹᱜ ᱦᱚᱲ᱾ ᱟᱪᱪᱷᱟ, ᱡᱩᱫᱤ ᱥᱴᱟᱰᱤ ᱠᱟᱛᱷᱟ ᱞᱤᱧ ᱞᱟᱹᱭᱟ, ᱚᱠᱟ ᱠᱷᱚᱱ ᱵᱤᱱ ᱥᱴᱟᱨᱴᱤᱝ ᱞᱮᱜᱼᱟ? ᱢᱚᱛᱞᱚᱵ ᱚᱞᱚᱜ ᱯᱟᱲᱦᱟᱣ ᱚᱠᱟ ᱥᱠᱩᱞ ᱠᱷᱚᱱ ᱥᱴᱟᱨᱴ ᱞᱮᱱᱟ? ᱚᱞᱚᱜ ᱯᱟᱲᱦᱟᱣ 10th ᱦᱟᱹᱨᱤᱡ ᱢᱟ ᱟᱹᱞᱤᱧ ᱫᱤᱥᱚᱢ ᱚᱲᱟᱜ ᱠᱷᱚᱱ ᱜᱮᱞᱤᱧ, ᱫᱤᱥᱚᱢ ᱠᱷᱚᱱ ᱜᱮᱞᱤᱧ, ᱫᱤᱥᱚᱢ ᱥᱩᱨ ᱨᱮᱜᱮ ᱛᱟᱦᱮᱸ ᱠᱟᱱᱟ ᱟᱞᱮᱭᱟᱜ ᱮᱱᱛᱮ ᱥᱠᱩᱞ᱾ ᱤᱱᱟᱹ ᱵᱟᱫ +2 ᱡᱟᱦᱟᱸ ᱨᱮ ᱦᱩᱭᱱᱟ, ᱤᱱᱟᱹ ᱴᱟᱭᱤᱢ ᱵᱟᱨᱤᱯᱟᱫᱟ ᱞᱤᱧ ᱦᱮᱡ ᱞᱮᱱᱟ, MPC junior college, ᱚᱸᱰᱮ ISC ᱞᱤᱧ ᱠᱚᱢᱯᱞᱤᱴ ᱠᱮᱜᱼᱟ᱾ ᱤᱱᱟᱹ ᱯᱚᱨᱮ MPC autonomous college, ᱚᱱᱟᱨᱮ BSc ᱞᱤᱧ ᱠᱚᱢᱯᱞᱤᱴ ᱠᱮᱜᱼᱟ᱾ ᱤᱱᱟᱹ ᱯᱚᱨᱮ ᱠᱷᱚᱞᱤᱠᱳᱴ ᱤᱭᱩᱱᱤᱵᱷᱟᱨᱥᱤᱴᱤ, ᱚᱸᱰᱮ ᱠᱷᱚᱱ MSc ᱞᱤᱧ ᱠᱚᱢᱯᱞᱤᱴ ᱠᱮᱜᱼᱟ᱾ ᱛᱚ ᱱᱤᱛᱚᱜ ᱥᱴᱟᱰᱤ ᱪᱟᱹᱞᱩ ᱟᱠᱟᱱᱟ, ᱥᱴᱟᱰᱤ ᱪᱟᱹᱞᱩ ᱥᱟᱶᱛᱮ ᱥᱟᱶᱛᱮ ᱥᱩᱴᱤᱝ ᱦᱚᱸ ᱪᱟᱞᱟᱜ ᱠᱟᱱᱟ᱾ ᱟᱪᱪᱷᱟ, ᱟᱹᱵᱤᱱ ᱡᱟᱦᱟᱸ ᱢᱚᱛᱞᱚᱵ ᱰᱮᱱᱥ ᱠᱮᱨᱤᱭᱟᱨ ᱫᱚ ᱛᱤᱥ ᱠᱷᱚᱱ ᱵᱤᱱ ᱥᱴᱟᱨᱴᱤᱝ ᱞᱮᱫᱼᱟ ᱟᱨ ᱚᱠᱟ ᱞᱮᱠᱟᱨᱮ ᱢᱚᱛᱞᱚᱵ ᱤᱱᱥᱯᱟᱭᱟᱨ ᱮᱱᱟ ᱵᱤᱱ ᱰᱮᱱᱥ ᱠᱚᱨᱟᱣᱟᱹᱧ? ᱮᱠᱪᱩᱭᱮᱞᱤ ᱛᱤᱨᱮ ᱰᱮᱱᱥ ᱞᱤᱧ ᱥᱴᱟᱨᱴ ᱠᱮᱜᱼᱟ, ᱟᱸᱡᱚᱢ ᱞᱮᱠᱷᱟᱱ ᱦᱟᱦᱟᱲᱟ ᱜᱮᱵᱤᱱ ᱵᱩᱡᱷᱟᱹᱣᱟ ᱡᱮ ᱜᱨᱟᱡᱩᱭᱮᱥᱚᱱ ᱨᱮᱱᱟᱜ ᱯᱷᱟᱥᱴ ᱤᱭᱟᱨ ᱠᱷᱚᱱ ᱰᱮᱱᱥ ᱠᱞᱟᱥ ᱞᱤᱧ ᱡᱚᱭᱮᱱ ᱠᱮᱜᱼᱟ᱾ ᱛᱚ ᱜᱨᱟᱡᱩᱭᱮᱥᱚᱱ ᱨᱮᱱᱟᱜ ᱯᱷᱟᱥᱴ ᱤᱭᱟᱨ ᱠᱷᱚᱱ, ᱛᱚ ᱤᱱᱟᱹ ᱛᱟᱭᱚᱢ ᱰᱮᱱᱥ ᱞᱤᱧ ᱠᱚᱨᱟᱣ ᱠᱮᱜᱼᱟ᱾ ᱛᱚ ᱠᱤᱪᱷᱤ ᱥᱴᱮᱡᱽ ᱯᱨᱳᱜᱨᱟᱢ ᱞᱤᱧ ᱠᱚᱨᱟᱣᱮᱫ ᱛᱟᱦᱮᱸᱫ ᱢᱟᱲᱟᱝ ᱫᱚ᱾ ᱛᱚ ᱤᱱᱟᱹ ᱛᱟᱭᱚᱢ ᱥᱟᱱᱛᱟᱲ ᱯᱨᱳᱜᱨᱟᱢ ᱞᱤᱧ ᱠᱚᱨᱟᱣ ᱠᱮᱜᱼᱟ ᱵᱟᱨ ᱯᱮ ᱴᱷᱮᱱ᱾ ᱛᱚ ᱤᱱᱟᱹ ᱯᱚᱨᱮ ᱯᱟᱞᱚᱵᱚᱱᱤ ᱯᱨᱳᱜᱨᱟᱢ ᱯᱚᱨᱮ, ᱛᱚ ᱡᱟᱦᱟᱸ ᱛᱤᱨᱮ ᱚᱸᱰᱮ ᱯᱨᱚᱰᱭᱩᱥᱟᱨ ᱟᱹᱞᱤᱧᱟᱜ ᱯᱷᱟᱥᱴ ᱟᱞᱵᱟᱢ ᱥᱩᱴᱤᱝ ᱰᱟᱭᱨᱮᱠᱴᱚᱨ, ᱚᱱᱟ ᱨᱤᱱᱤᱡ ᱯᱨᱚᱰᱭᱩᱥᱟᱨ ᱞᱚᱢᱵᱩ ᱵᱷᱟᱭ ᱛᱤᱠᱤᱱ ᱡᱟᱦᱟᱸ ᱛᱤᱨᱮ ᱠᱤ ᱚᱸᱰᱮ ᱥᱴᱮᱡᱽ ᱨᱮ ᱯᱟᱨᱯᱷᱚᱨᱢᱮᱱᱥ ᱠᱤᱱ ᱧᱮᱞ ᱠᱤᱫᱤᱧᱟ, ᱛᱚ ᱤᱱᱟᱹ ᱯᱚᱨᱮ ᱟᱞᱵᱟᱢ ᱠᱤᱱ ᱚᱯᱷᱟᱨ ᱟᱹᱫᱤᱧ ᱛᱟᱦᱮᱸᱫ᱾ ᱛᱚ ᱤᱱᱟᱹ ᱯᱚᱨᱮ ᱯᱚᱨᱮ ᱜᱮ ᱱᱟᱦᱟᱜ ᱟᱞᱵᱟᱢ ᱤᱱᱰᱟᱥᱴᱨᱤ ᱨᱮ ᱮᱱᱴᱨᱤ ᱦᱩᱭᱱᱟ᱾ ᱟᱪᱪᱷᱟ, ᱟᱪᱪᱷᱟ᱾ ᱟᱨ ᱢᱚᱛᱞᱚᱵ ᱚᱞᱚᱜ ᱯᱟᱲᱦᱟᱣ ᱢᱟ ᱱᱤᱛᱚᱜ ᱠᱚᱱᱴᱤᱱᱤᱭᱩ ᱪᱟᱹᱞᱩ ᱟᱠᱟᱱᱟ᱾ ᱦᱚᱸ, ᱦᱚᱸ, ᱛᱚ ᱟᱹᱵᱤᱱ ᱢᱚᱛᱞᱚᱵ ᱥᱩᱴᱤᱝ ᱠᱷᱚᱱ ᱚᱠᱟ ᱞᱮᱠᱟ ᱨᱮ ᱴᱟᱭᱤᱢ ᱵᱤᱱ ᱧᱟᱢᱮᱫᱼᱟ? ᱢᱚᱛᱞᱚᱵ ᱟᱹᱵᱤᱱᱟᱜ ᱰᱮᱞᱤ ᱢᱤᱫᱴᱟᱝ ᱨᱩᱴᱤᱱ ᱞᱟᱹᱭ ᱵᱤᱱ ᱥᱮ, ᱥᱮᱛᱟᱜ ᱠᱷᱚᱱ ᱫᱚᱥᱟᱨ ᱦᱤᱞᱳᱜ ᱥᱮᱛᱟᱜ ᱫᱷᱟᱹᱵᱤᱡ ᱪᱮᱫ ᱠᱚᱵᱤᱱ ᱪᱤᱠᱟᱹᱭᱟ? ᱵᱟᱝᱟ, ᱟᱫᱚ ᱨᱩᱴᱤᱱ ᱞᱟᱹᱭ ᱞᱮᱠᱷᱟᱱ ᱚᱱᱟ ᱢᱟ ᱰᱮ ᱴᱩ ᱰᱮ ᱪᱮᱧᱡᱚᱜ ᱠᱟᱱᱟ᱾ ᱞᱟᱭᱤᱠ ᱜᱨᱮᱡᱩᱭᱮᱥᱚᱱ ᱨᱮ ᱡᱟᱦᱟᱸ ᱨᱩᱴᱤᱱ ᱛᱟᱦᱮᱱᱟ, ᱤᱱᱟᱹ ᱯᱚᱨᱮ ᱛᱤᱨᱮ ᱯᱳᱥᱴ ᱜᱨᱮᱡᱩᱭᱮᱥᱚᱱ, ᱤᱱᱟᱹ ᱯᱚᱨᱮ ᱪᱮᱧᱡᱚᱜᱼᱟ᱾ ᱛᱟᱨᱯᱚᱨᱮ ᱯᱳᱥᱴ ᱜᱨᱮᱡᱩᱭᱮᱥᱚᱱ ᱪᱟᱵᱟ ᱯᱚᱨᱮ, ᱤᱱᱟᱹ ᱯᱚᱨᱮ ᱦᱚᱸ ᱢᱚᱱᱮ ᱠᱚᱨᱚ ᱟᱹᱵᱤᱱ ᱪᱮᱫ ᱮᱴᱟᱜ ᱵᱤᱱ ᱠᱟᱹᱢᱤᱭᱟ ᱚᱱᱟ ᱦᱤᱥᱟᱹᱵ ᱨᱮ᱾ ᱛᱚ ᱛᱚᱛᱷᱟᱯᱤ ᱞᱤᱧ ᱞᱟᱹᱭ ᱠᱷᱟᱱ ᱰᱮ ᱫᱚ ᱱᱚᱝᱠᱟ ᱪᱟᱞᱟᱜᱼᱟ᱾ ᱪᱮᱫ ᱞᱮᱠᱟ ᱞᱤᱧ ᱞᱟᱹᱭᱟ, ᱥᱮᱛᱟᱜ ᱵᱮᱨᱮᱫ ᱵᱟᱲᱟ ᱠᱟᱛᱮᱫ ᱡᱚᱛᱚ ᱠᱟᱹᱢᱤ ᱫᱟᱹᱢᱤ ᱪᱟᱵᱟ ᱦᱩᱭᱩᱜᱼᱟ᱾ ᱛᱚ ᱢᱮᱱᱞᱤ ᱫᱚ ᱡᱟᱹᱥᱛᱤ ᱴᱟᱭᱤᱢ ᱫᱚ ᱥᱴᱟᱰᱤ ᱨᱮᱜᱮ ᱞᱤᱧ ᱮᱢᱟ ᱟᱹᱞᱤᱧ ᱫᱚ᱾ ᱛᱚ ᱡᱟᱦᱟᱸ ᱛᱤᱨᱮ ᱯᱷᱨᱤ ᱴᱟᱭᱤᱢ ᱞᱤᱧ ᱧᱟᱢᱟ, ᱞᱤᱡᱟᱨ ᱴᱟᱭᱤᱢ ᱞᱤᱧ ᱧᱟᱢᱟ, ᱛᱚ ᱩᱱ ᱡᱚᱦᱚᱜ ᱜᱮ ᱥᱩᱴᱤᱝ ᱫᱚᱞᱤᱧ ᱠᱚᱨᱟᱣᱟ᱾ ᱟᱪᱪᱷᱟ᱾ ᱛᱚ ᱚᱱᱟ ᱠᱷᱟᱹᱛᱤᱨ ᱟᱹᱞᱤᱧ ᱞᱤᱢᱤᱴᱮᱰ ᱟᱞᱵᱟᱢ ᱞᱤᱧ ᱠᱚᱨᱟᱣᱟ ᱱᱤᱛᱚᱜ, ᱴᱟᱭᱤᱢ ᱵᱟᱹᱞᱤᱧ ᱦᱩᱭᱩᱜ ᱠᱟᱱᱟ ᱥᱮ, ᱥᱴᱟᱰᱤ ᱪᱟᱞᱟᱜ ᱠᱟᱱᱟ᱾ ᱟᱪᱪᱷᱟ, ᱛᱚ ᱟᱹᱵᱤᱱ ᱢᱚᱛᱞᱚᱵ ᱯᱷᱟᱭᱱᱟᱞ ᱫᱚ ᱪᱮᱫ, ᱢᱚᱛᱞᱚᱵ ᱟᱹᱵᱤᱱᱟᱜ ᱡᱟᱦᱟᱸ ᱞᱟᱭᱤᱯᱷ ᱨᱮᱭᱟᱜ ᱴᱟᱨᱜᱮᱴ ᱢᱮᱱᱟᱜᱼᱟ ᱠᱤ ᱮᱠᱴᱤᱝ ᱞᱟᱭᱤᱱ ᱢᱟ ᱪᱷᱟᱲᱟ, ᱛᱚ ᱯᱟᱲᱦᱟᱣ ᱵᱷᱤᱛᱟᱹᱨ ᱨᱮ ᱱᱟᱦᱟᱜ ᱢᱚᱛᱞᱚᱵ? ᱦᱚᱸ, ᱥᱴᱟᱰᱤ ᱢᱟ ᱟᱹᱰᱤ ᱡᱳᱨ ᱜᱮ ᱢᱮᱱᱰᱮᱴᱚᱨᱤ ᱜᱮᱭᱟ ᱱᱤᱛᱚᱜᱟᱜ ᱞᱟᱭᱤᱯᱷ ᱨᱮᱢᱟ᱾ ᱪᱮᱫᱟᱜ ᱥᱮ ᱱᱤᱛᱚᱜᱟᱜ ᱴᱟᱭᱤᱢ ᱡᱟᱦᱟᱸ ᱞᱮᱠᱟ ᱡᱮᱱᱟᱨᱮᱥᱚᱱ ᱰᱮᱵᱷᱞᱚᱯ ᱮᱜᱼᱟ, ᱢᱟᱱᱮ ᱡᱮᱱᱟᱨᱮᱥᱚᱱ ᱴᱩ ᱡᱮᱱᱟᱨᱮᱥᱚᱱ, ᱛᱚ ᱚᱱᱟ ᱦᱤᱥᱟᱹᱵ ᱧᱮᱞ ᱞᱮᱠᱷᱟᱱ ᱫᱚ ᱥᱴᱟᱰᱤ ᱫᱚ ᱟᱹᱰᱤ ᱤᱢᱯᱚᱨᱴᱮᱱᱴ ᱜᱮᱭᱟ᱾ ᱛᱚ ᱚᱱᱟᱜᱮ ᱡᱚᱛᱚ ᱦᱚᱲ ᱴᱷᱮᱱ ᱞᱤᱧ ᱱᱮᱦᱚᱨᱚᱜᱼᱟ ᱡᱮ ᱡᱮᱛᱮ ᱜᱮ ᱟᱵᱚᱨᱮᱱ ᱡᱮᱱᱟᱨᱮᱥᱚᱱ ᱢᱮᱱᱟᱜ ᱵᱚᱱᱟ ᱱᱤᱛᱚᱜ ᱱᱮᱠᱥᱴ ᱡᱮᱱᱟᱨᱮᱥᱚᱱ, ᱛᱚ ᱚᱞᱚᱜ ᱯᱟᱲᱦᱟᱣ ᱫᱚ ᱟᱞᱚᱵᱚᱱ ᱰᱷᱤᱞᱟᱹᱭ ᱢᱟ᱾ ᱟᱨ ᱡᱟᱦᱟᱸ ᱞᱮᱠᱟ ᱵᱚᱱ ᱡᱟᱦᱟᱱᱟᱜ ᱜᱮᱵᱚᱱ ᱪᱤᱠᱟᱹ ᱠᱮᱫ, ᱛᱚ ᱚᱱᱟ ᱥᱟᱶᱛᱮ ᱚᱞᱚᱜ ᱯᱟᱲᱦᱟᱣ ᱫᱚᱵᱚᱱ ᱛᱚᱸᱜᱮ ᱫᱚᱦᱚᱭ ᱢᱟ᱾ ᱟᱪᱪᱷᱟ, ᱟᱹᱵᱤᱱᱟᱜ ᱢᱚᱛᱞᱚᱵ ᱥᱴᱟᱰᱤ ᱞᱟᱭᱤᱯᱷ ᱨᱮ ᱛᱚ ᱚᱠᱟ ᱞᱮᱠᱟᱱ ᱥᱴᱩᱰᱮᱱᱴ ᱵᱤᱱ ᱛᱟᱦᱮᱸ ᱞᱮᱱᱟ? ᱢᱚᱛᱞᱚᱵ ᱵᱚᱫᱢᱟᱥ ᱥᱮ ᱵᱮᱥ ᱥᱮ ᱪᱮᱫ ᱞᱮᱠᱟ? ᱵᱟᱝᱟ, ᱚᱱᱠᱟ ᱥᱴᱩᱰᱮᱱᱴ ᱞᱟᱭᱤᱯᱷ ᱨᱮ ᱚᱱᱠᱟ ᱵᱚᱫᱢᱟᱥᱤ ᱫᱚ ᱵᱟᱹᱞᱤᱧ ᱵᱚᱫᱢᱟᱥᱤ ᱟᱠᱟᱫᱼᱟ᱾ ᱪᱮᱫᱟᱜ ᱥᱮ ᱚᱲᱟᱜ ᱨᱮ ᱫᱚᱢᱮ ᱞᱤᱧ ᱵᱚᱨᱚ ᱟᱠᱚ ᱛᱟᱦᱮᱸᱫ᱾ ᱛᱚ ᱚᱱᱠᱟ ᱫᱚ ᱵᱚᱫᱢᱟᱥᱤ ᱫᱚ ᱵᱟᱹᱞᱤᱧ ᱵᱚᱫᱢᱟᱥᱤ ᱟᱠᱟᱫᱼᱟ᱾ ᱠᱤᱱᱛᱩ ᱟᱨ ᱚᱱᱠᱟ ᱥᱴᱩᱰᱮᱱᱴ ᱞᱟᱭᱤᱯᱷ ᱵᱤᱱ ᱧᱮᱞ ᱠᱷᱟᱱ ᱫᱚ ᱩᱱᱟᱹᱝ ᱵᱨᱤᱞᱤᱭᱟᱱᱴ ᱥᱴᱩᱰᱮᱱᱴ ᱦᱚᱸ ᱵᱟᱹᱞᱤᱧ ᱛᱟᱦᱮᱸ ᱠᱟᱱᱟ, ᱵᱟᱴ ᱱᱚᱝᱠᱟ ᱠᱮᱨᱤᱭᱟᱨ ᱯᱷᱟᱥᱴ ᱠᱞᱟᱥ ᱛᱟᱹᱞᱤᱧ ᱡᱚᱛᱚ ᱨᱮᱜᱮ᱾ ᱟᱪᱪᱷᱟ᱾ ᱦᱚᱸ᱾ ᱟᱪᱪᱷᱟ, ᱚᱱᱟ ᱢᱚᱛᱞᱚᱵ ᱟᱹᱵᱤᱱ ᱜᱮ ᱯᱩᱨᱟᱹ ᱚᱱᱟ ᱯᱟᱲᱦᱟᱜ ᱵᱟᱠᱷᱨᱟ ᱯᱩᱨᱟᱹ ᱩᱱᱟᱹᱜ ᱴᱟᱭᱤᱢ ᱵᱤᱱ ᱮᱢ ᱛᱟᱦᱮᱱ ᱥᱮ ᱟᱨ ᱚᱠᱚᱭ ᱠᱚ ᱢᱚᱛᱞᱚᱵ ᱚᱱᱟ ᱛᱟᱭᱚᱢ ᱨᱮ ᱥᱟᱯᱳᱨᱴ ᱢᱮᱱᱟᱜᱼᱟ? ᱵᱟᱝᱟ, ᱚᱱᱟ ᱯᱟᱹᱪᱷᱞᱟᱹ ᱨᱮᱫᱚ ᱱᱟᱦᱟᱜ ᱚᱲᱟᱜ ᱦᱚᱲᱟᱜ ᱜᱮ ᱟᱹᱰᱤᱜᱟᱱ ᱥᱟᱯᱳᱨᱴ᱾ ᱟᱪᱪᱷᱟ, ᱟᱪᱪᱷᱟ᱾ ᱚᱞᱚᱜ ᱯᱟᱲᱦᱟᱣ ᱦᱩᱭᱮᱱ ᱠᱤ ᱟᱵᱚ ᱟᱞᱵᱟᱢ ᱞᱟᱭᱤᱯᱷ ᱨᱮᱦᱚᱸ ᱟᱹᱰᱤ ᱜᱟᱱ ᱥᱟᱯᱳᱨᱴ ᱢᱮᱱᱟᱜ ᱠᱚᱣᱟ᱾ ᱩᱱᱠᱩ ᱡᱩᱫᱤ ᱦᱩᱱᱟᱹᱝ ᱵᱟᱠᱚ ᱥᱟᱯᱳᱨᱴ ᱞᱤᱧ ᱠᱷᱟᱱ ᱱᱚᱰᱮ ᱦᱚᱸ ᱵᱟᱹᱞᱤᱧ ᱥᱮᱴᱮᱨ ᱠᱚᱜᱼᱟ ᱦᱩᱱᱟᱹᱝ᱾ ᱟᱪᱪᱷᱟ, ᱟᱪᱪᱷᱟ᱾ ᱛᱚ ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱹᱰᱤ ᱵᱮᱥ ᱠᱟᱛᱷᱟ ᱠᱤ ᱢᱚᱛᱞᱚᱵ ᱚᱞᱚᱜ ᱯᱟᱲᱦᱟᱣ ᱩᱱᱟᱹᱜ ᱵᱮᱥ ᱠᱚᱨᱟᱣ ᱠᱟᱛᱮ ᱦᱚᱸ ᱢᱚᱛᱞᱚᱵ ᱮᱠᱴᱤᱝ ᱦᱚᱸᱠᱤᱱ ᱯᱷᱚᱞᱳ ᱟᱠᱟᱫ᱾ ᱛᱚ ᱢᱚᱛᱞᱚᱵ ᱟᱹᱵᱤᱱᱤᱡ ᱡᱟᱦᱟᱸ ᱟᱭᱰᱚᱞ ᱢᱮᱱᱟᱜ ᱠᱤᱱᱟ, ᱩᱱᱠᱤᱱ ᱫᱚ ᱚᱠᱚᱭ? ᱟᱭᱰᱚᱞ ᱫᱚ ᱟᱞᱮ ᱯᱷᱮᱢᱤᱞᱤ ᱨᱮ ᱡᱩᱫᱤ ᱵᱚᱱ ᱧᱮᱞ ᱠᱷᱟᱱ ᱫᱚ ᱱᱟᱦᱟᱜ ᱟᱹᱞᱤᱧ ᱨᱮᱱ ᱜᱚᱲᱚᱢ ᱵᱟᱵᱟ ᱛᱟᱹᱠᱤᱱ ᱢᱮᱱᱟᱜ ᱠᱤᱱᱟ, ᱵᱨᱚᱡᱚᱢᱳᱦᱚᱱ ᱥᱚᱨᱮᱱ ᱛᱟᱹᱠᱤᱱ, ᱩᱱᱠᱤᱱ ᱜᱮ ᱟᱹᱞᱤᱧ ᱟᱭᱰᱚᱞ ᱦᱤᱥᱟᱹᱵ ᱛᱮᱞᱤᱧ ᱢᱟᱱᱟᱣ ᱠᱤᱱᱟ᱾ ᱟᱨ ᱡᱩᱫᱤ ᱟᱵᱚ ᱢᱚᱛᱞᱚᱵ ᱵᱚᱞᱤᱣᱩᱰ ᱨᱮᱭᱟᱜ ᱤᱱᱰᱟᱥᱴᱨᱤ ᱠᱟᱛᱷᱟᱧ ᱢᱮᱱᱟ, ᱛᱚ ᱤᱱᱰᱟᱥᱴᱨᱤ ᱢᱟ ᱡᱚᱛᱚ ᱦᱚᱲ ᱜᱮᱵᱚᱱ ᱵᱟᱲᱟᱭᱟ, ᱟᱞᱞᱩ ᱚᱨᱡᱩᱱ ᱟᱹᱞᱤᱧᱤᱡ ᱯᱷᱮᱵᱟᱨᱮᱴ ᱠᱟᱱᱟᱭ᱾ ᱟᱪᱪᱷᱟ᱾ ᱛᱚ ᱟᱨ ᱯᱟᱲᱦᱟᱜ ᱞᱟᱭᱤᱯᱷ ᱨᱮᱫᱚ? ᱥᱴᱟᱰᱤ ᱞᱟᱭᱤᱯᱷ ᱨᱮᱢᱟ APJ Abdul Kalam ᱛᱟᱹᱠᱤᱱ᱾ ᱟᱹᱞᱤᱧ ᱥᱩᱢᱩᱝ ᱫᱚ ᱵᱟᱝᱟ, ᱡᱮᱛᱠᱤ ᱟᱵᱚᱨᱮᱱ ᱧᱮᱞ ᱞᱮᱠᱷᱟᱱ, ᱡᱮᱛᱠᱤ ᱥᱴᱩᱰᱮᱱᱴ ᱡᱚᱛᱚ ᱦᱚᱲ ᱨᱮᱱ ᱜᱮ ᱟᱭᱰᱚᱞ ᱫᱚ APJ Abdul Kalam, ᱛᱚ ᱟᱹᱞᱤᱧ ᱨᱮᱱ ᱦᱚᱸ ᱩᱱᱤ ᱜᱮ᱾ ᱟᱪᱪᱷᱟ᱾ ᱟᱪᱪᱷᱟ, ᱛᱟᱨᱯᱚᱨᱮ ᱡᱟᱦᱟᱸ ᱠᱤ ᱟᱵᱚ ᱤᱱᱰᱟᱥᱴᱨᱤ ᱢᱮᱱᱟᱜᱼᱟ, ᱦᱮᱸ, ᱚᱱᱟ ᱵᱷᱤᱛᱤᱨ ᱨᱮᱫᱚ ᱚᱠᱚᱭ ᱠᱚ ᱟᱹᱵᱤᱱ ᱨᱮᱱ ᱯᱷᱮᱵᱟᱨᱮᱴ ᱦᱤᱨᱳ ᱭᱟ ᱦᱤᱨᱳᱭᱤᱱ ᱢᱮᱱᱟᱜ ᱠᱚᱣᱟ, ᱡᱟᱦᱟᱸᱭ ᱠᱚ ᱮᱠᱴᱤᱝ ᱟᱨ ᱰᱮᱱᱥ ᱠᱚᱵᱤᱱ ᱯᱷᱚᱞᱳ ᱛᱟᱠᱚᱣᱟ? ᱦᱚᱸ, ᱡᱚᱛᱚ ᱦᱚᱲ ᱜᱮ ᱟᱹᱰᱤ ᱵᱷᱟᱹᱜᱤ ᱠᱚ ᱠᱚᱨᱟᱣᱮᱫᱼᱟ ᱟᱵᱚ ᱤᱱᱰᱟᱥᱴᱨᱤ ᱢᱟ ᱱᱤᱛᱚᱜ ᱢᱟᱲᱟᱝ ᱠᱷᱚᱱ ᱧᱮᱞ ᱞᱮᱠᱷᱟᱱ ᱫᱚ᱾ ᱛᱚ ᱯᱷᱤᱨ ᱵᱷᱤ ᱛᱤᱨ ᱟᱹᱞᱤᱧ ᱤᱱᱰᱟᱥᱴᱨᱤ ᱨᱮ ᱵᱟᱹᱞᱤᱧ ᱦᱮᱡ ᱞᱮᱱ ᱛᱟᱦᱮᱸᱫ, ᱛᱚ ᱤᱱᱟᱹ ᱥᱚᱢᱚᱭ ᱨᱮ ᱧᱮᱞ ᱞᱮᱠᱷᱟᱱ ᱫᱚ ᱟᱹᱰᱤ, ᱡᱮᱢᱛᱤ ᱠᱤ ᱞᱟᱠᱷᱟᱱ ᱫᱟ ᱦᱩᱭᱱᱟ, ᱨᱟᱡᱽ ᱨᱟᱡᱽ ᱫᱟ, ᱥᱩᱨᱮᱱᱫᱨᱚ ᱫᱟ, ᱛᱚ ᱱᱩᱠᱩ ᱠᱚ ᱟᱹᱰᱤ ᱢᱟᱨᱮ ᱟᱨᱴᱤᱥᱴ, ᱛᱚ ᱩᱱᱠᱩ ᱠᱚᱣᱟᱜ ᱵᱷᱤᱰᱤᱭᱳ ᱧᱮᱞ ᱧᱮᱞ ᱠᱟᱛᱮ ᱜᱮ ᱥᱮᱬᱟ ᱦᱩᱭ ᱟᱠᱟᱱᱟ᱾ ᱢᱟᱲᱟᱝ ᱤᱱᱴᱟᱨᱵᱷᱤᱭᱩ ᱨᱮᱞᱤᱧ ᱞᱟᱹᱭ ᱞᱮᱫ ᱛᱟᱦᱮᱸᱫ ᱞᱤᱧ᱾ ᱟᱪᱪᱷᱟ, ᱟᱪᱪᱷᱟ᱾ ᱛᱚ ᱩᱱᱠᱩ ᱜᱮ, ᱛᱚ ᱱᱤᱛᱚᱜ ᱡᱟᱦᱟᱸᱭ ᱟᱯᱠᱟᱢᱤᱝ ᱠᱚ ᱦᱤᱡᱩᱜ ᱠᱟᱱᱟ, ᱟᱹᱰᱤ ᱱᱟᱯᱟᱭ ᱠᱚ ᱠᱟᱹᱢᱤᱭᱮᱫᱼᱟ ᱠᱚ᱾ ᱛᱚ ᱚᱱᱟᱜᱮ ᱡᱚᱛᱚ ᱦᱚᱲ ᱱᱟᱯᱟᱭ ᱠᱚ ᱠᱟᱹᱢᱤᱭᱟ᱾ ᱟᱨ ᱡᱮᱢᱛᱤ ᱟᱵᱚᱣᱟᱜ ᱤᱱᱰᱟᱥᱴᱨᱤ ᱟᱨ ᱠᱟᱹᱡ ᱢᱟᱲᱟᱝ ᱵᱚᱱ ᱤᱫᱤ ᱢᱟ᱾ ᱟᱪᱪᱷᱟ, ᱟᱹᱵᱤᱱ ᱩᱲᱤᱭᱟ ᱤᱱᱰᱟᱥᱴᱨᱤ ᱨᱮᱦᱚᱸ ᱠᱟᱹᱴᱤᱡ ᱢᱤᱫᱴᱤᱡ ᱫᱚ ᱪᱟᱱᱥ ᱵᱤᱱ ᱧᱟᱢ ᱟᱠᱟᱫᱼᱟ᱾ ᱥᱳ ᱤᱱ ᱯᱷᱤᱭᱩᱪᱟᱨ ᱟᱹᱵᱤᱱ ᱥᱟᱱᱛᱟᱲ ᱤᱱᱰᱟᱥᱴᱨᱤ ᱠᱷᱚᱱ ᱟᱨ ᱚᱠᱟ ᱮᱠᱥᱯᱮᱠᱴᱮᱥᱚᱱ ᱛᱤᱱᱟᱹᱜ ᱫᱷᱟᱹᱵᱤᱡ ᱢᱮᱱᱟᱜᱼᱟ ᱡᱮ ᱚᱠᱟ ᱤᱱᱰᱟᱥᱴᱨᱤ ᱫᱷᱟᱹᱵᱤᱡ ᱟᱹᱵᱤᱱ ᱵᱤᱱ ᱥᱮᱱᱚᱜᱼᱟ? ᱮᱠᱥᱯᱮᱠᱴᱮᱥᱚᱱ ᱢᱟ ᱡᱚᱛᱚ ᱦᱚᱲᱟᱜ ᱜᱮ ᱟᱹᱰᱤ ᱜᱟᱱ ᱜᱮ ᱛᱟᱦᱮᱱᱟ, ᱠᱤᱱᱛᱩ ᱧᱮᱞ ᱞᱮᱠᱷᱟᱱ ᱱᱤᱛᱚᱜ ᱟᱹᱞᱤᱧᱟᱜ ᱚᱱᱠᱟ ᱴᱟᱭᱤᱢ ᱵᱟᱹᱱᱩᱜ ᱟᱹᱱᱤᱡ᱾ ᱛᱚ ᱚᱱᱟ ᱦᱤᱥᱟᱹᱵ ᱛᱮᱦᱚᱸ ᱡᱟᱦᱟᱸ ᱛᱤᱨᱮ ᱟᱹᱞᱤᱧ ᱞᱤᱡᱟᱨ ᱴᱟᱭᱤᱢ ᱞᱤᱧ ᱧᱟᱢᱮᱫᱼᱟ, ᱥᱩᱴᱤᱝ ᱮᱫᱼᱟ ᱞᱤᱧ, ᱛᱚ ᱟᱹᱞᱤᱧ ᱞᱤᱧ ᱤᱪᱪᱷᱟᱹᱭᱮᱫᱼᱟ ᱡᱮ ᱛᱤᱱᱟᱹᱝ ᱟᱹᱞᱤᱧᱟᱜ ᱞᱤᱡᱟᱨ ᱴᱟᱭᱤᱢ ᱫᱚ ᱥᱟᱱᱛᱟᱲ ᱤᱱᱰᱟᱥᱴᱨᱤ ᱨᱮᱜᱮ ᱞᱤᱧ ᱮᱢᱟ᱾ ᱟᱪᱪᱷᱟ᱾ ᱛᱚ ᱚᱱᱟ ᱠᱷᱚᱱ ᱡᱩᱫᱤ ᱠᱤᱪᱷᱩ ᱴᱟᱭᱤᱢ ᱵᱟᱹᱲᱛᱤᱭᱮᱱᱟ, ᱛᱟᱦᱚᱞᱮ ᱠᱷᱟᱱ ᱮᱴᱟᱜ ᱤᱱᱰᱟᱥᱴᱨᱤ ᱡᱩᱫᱤ ᱚᱱᱠᱟ ᱪᱟᱱᱥ ᱧᱟᱢᱚᱜ ᱠᱷᱟᱱ, ᱛᱟᱦᱚᱞᱮ ᱠᱷᱟᱱ ᱚᱸᱰᱮ ᱞᱤᱧ ᱤᱱᱵᱷᱮᱥᱴᱟ᱾ ᱟᱪᱪᱷᱟ, ᱟᱪᱪᱷᱟ᱾ ᱟᱹᱵᱤᱱ ᱡᱩᱫᱤ ᱢᱤᱫᱴᱟᱝ ᱥᱟᱱᱛᱟᱲᱤ ᱨᱮ ᱢᱩᱵᱷᱤ ᱚᱯᱷᱟᱨ ᱦᱤᱡᱩᱜᱼᱟ, ᱪᱮ ᱦᱮᱡ ᱟᱠᱟᱱᱟ ᱪᱮ ᱵᱟᱝ ᱱᱤᱛᱚᱝ ᱫᱷᱟᱹᱵᱤᱡ? ᱦᱚᱸ, ᱦᱮᱡ ᱢᱟ ᱦᱮᱡ ᱟᱠᱟᱱ ᱜᱮᱭᱟ, ᱠᱤᱱᱛᱩ ᱱᱚᱝᱠᱟ ᱠᱟᱹᱡ ᱠᱤᱪᱷᱩ ᱟᱹᱞᱤᱧᱟᱜ ᱴᱟᱭᱤᱢ ᱯᱨᱚᱵᱞᱮᱢ ᱤᱫᱤ ᱠᱟᱛᱮ ᱵᱟᱹᱞᱤᱧ ᱠᱚᱨᱟᱣ ᱟᱠᱟᱫᱼᱟ᱾ ᱟᱪᱪᱷᱟ, ᱟᱪᱪᱷᱟ, ᱟᱹᱰᱤ ᱵᱮᱥ ᱠᱟᱛᱷᱟ᱾ ᱟᱪᱪᱷᱟ, ᱞᱤᱢᱚᱱ ᱦᱮᱢᱵᱨᱚᱢ ᱛᱟᱹᱠᱤᱱ ᱫᱚ ᱢᱚᱛᱞᱚᱵ ᱡᱚᱢ ᱧᱩ ᱠᱚᱨᱮ ᱫᱚ ᱪᱮᱫ ᱠᱚᱠᱤᱱ ᱠᱩᱥᱤᱭᱟᱜᱼᱟ? ᱡᱚᱢ ᱧᱩ ᱠᱚᱨᱮ? ᱡᱚᱢ ᱧᱩ ᱠᱚᱨᱮ ᱫᱚ ᱚᱲᱟᱜ ᱠᱚᱨᱮ ᱥᱮ ᱵᱟᱦᱨᱮ ᱨᱮ? ᱡᱟᱦᱟᱸ ᱨᱮ ᱢᱚᱛᱞᱚᱵ, ᱵᱟᱦᱨᱮ ᱨᱮᱫᱚ ᱪᱮᱫ? ᱚᱲᱟᱜ ᱨᱮᱢᱟ ᱡᱚᱛᱚ ᱦᱚᱲ ᱱᱚᱨᱢᱟᱞ ᱵᱟᱰᱟᱭ ᱜᱮᱭᱟᱵᱚᱱ ᱪᱮᱫ ᱞᱮᱠᱟ ᱡᱚᱢ ᱠᱚ ᱮᱢᱟ ᱵᱚᱱᱟ᱾ ᱚᱱᱟ ᱫᱚ ᱢᱚᱛᱞᱚᱵ ᱟᱭᱳ-ᱵᱟᱵᱟ ᱛᱟᱠᱚ ᱪᱮᱛᱟᱱ ᱨᱮ ᱰᱤᱯᱮᱱᱰ ᱛᱟᱦᱮᱸ ᱠᱟᱱᱟ᱾ ᱚᱲᱟᱜ ᱨᱮᱫᱚ ᱡᱟᱹᱥᱛᱤ ᱫᱚ ᱵᱟᱥᱠᱮ ᱫᱟᱠᱟ᱾ ᱵᱟᱥᱠᱮ ᱫᱟᱠᱟ, ᱟᱪᱪᱷᱟ᱾ ᱟᱨ ᱵᱟᱦᱨᱮ ᱨᱮᱫᱚ ᱱᱚᱨᱢᱟᱞ ᱡᱟᱦᱟᱸ ᱞᱮᱠᱟ ᱟᱵᱚ ᱱᱚᱨᱢᱟᱞ ᱰᱟᱭᱮᱴ ᱛᱟᱦᱮᱱ ᱠᱟᱱᱟ, ᱚᱱᱟ ᱢᱟ ᱴᱷᱤᱠ ᱜᱮᱭᱟ᱾ ᱛᱚ ᱚᱱᱟ ᱵᱟᱫᱮ ᱡᱩᱫᱤ ᱯᱷᱮᱵᱟᱨᱮᱴ ᱠᱷᱟᱱ ᱫᱚ ᱟᱹᱞᱤᱧ ᱵᱤᱨᱭᱟᱱᱤ ᱡᱟᱹᱥᱛᱤ ᱞᱤᱧ ᱠᱩᱥᱤᱭᱟᱜᱼᱟ᱾ ᱟᱪᱪᱷᱟ᱾ ᱦᱚᱸ᱾ ᱟᱨ? ᱵᱤᱨᱭᱟᱱᱤ ᱟᱨ ᱯᱷᱟᱥᱴ ᱯᱷᱩᱰ ᱨᱮᱫᱚ ᱢᱳᱢᱳᱥ᱾ ᱢᱳᱢᱳᱥ᱾ ᱦᱮᱸ᱾ ᱛᱚ ᱡᱟᱦᱟᱸᱭ ᱠᱩᱲᱤ ᱠᱚ ᱢᱚᱛᱞᱚᱵ ᱱᱚᱝᱠᱟ ᱤᱪᱪᱷᱟᱹ ᱯᱮ ᱫᱚᱦᱚᱭᱮᱫᱼᱟ ᱠᱤ ᱞᱤᱢᱟᱱ ᱨᱮᱱᱟᱜ ᱞᱟᱭᱤᱯᱷ ᱯᱟᱨᱴᱱᱟᱨ ᱵᱮᱱᱟᱣ ᱥᱟᱱᱟᱭᱮᱫ ᱯᱮᱭᱟ, ᱛᱚ ᱵᱤᱨᱭᱟᱱᱤ ᱟᱨ ᱢᱳᱢᱳᱥ ᱵᱮᱱᱟᱣ ᱪᱮᱫ ᱯᱮ᱾ ᱛᱟᱯᱚᱨᱮ ᱱᱟᱦᱟᱜ ᱧᱮᱞᱟᱵᱚᱱ ᱟᱫᱚ᱾ ᱵᱟᱭ ᱪᱟᱱᱥ ᱫᱷᱚᱨᱚ᱾ ᱟᱪᱪᱷᱟ, ᱟᱪᱪᱷᱟ᱾ ᱛᱚ ᱞᱤᱢᱟᱱ, ᱟᱹᱵᱤᱱ ᱨᱮᱱ ᱢᱟ ᱢᱚᱛᱞᱚᱵ ᱠᱩᱲᱤ ᱯᱷᱚᱞᱳᱣᱟᱨ ᱟᱹᱰᱤ ᱜᱟᱱ ᱢᱮᱱᱟᱜ ᱠᱚᱣᱟ, ᱠᱚᱲᱟ ᱯᱷᱚᱞᱳᱣᱟᱨ ᱢᱮᱱᱟᱜ ᱠᱚᱜᱮᱭᱟ, ᱵᱟᱴ ᱢᱚᱛᱞᱚᱵ ᱞᱤᱢᱟᱱ ᱠᱨᱮᱡᱽ ᱫᱚ ᱪᱮᱫ ᱤᱧ ᱢᱮᱱᱟ, ᱡᱚᱛᱚ ᱦᱚᱲ ᱯᱮ ᱵᱟᱲᱟᱭ ᱜᱮᱭᱟ᱾ ᱛᱚ ᱡᱟᱦᱟᱸ ᱮᱠᱟᱣᱩᱱᱴ ᱩᱱᱟᱹᱜ ᱰᱷᱮᱨ ᱵᱤᱱ ᱠᱷᱩᱞᱟᱹᱣ ᱠᱟᱛᱮ ᱵᱤᱱ ᱫᱚᱦᱚ ᱟᱠᱟᱫ, ᱯᱷᱮᱥᱵᱩᱠ ᱮᱠᱟᱣᱩᱱᱴ ᱠᱚ, ᱚᱱᱟ ᱦᱮᱱᱰᱮᱞ ᱵᱟᱠᱷᱨᱟ ᱦᱚᱲ ᱵᱤᱱ ᱫᱚᱦᱚ ᱟᱠᱟᱫ ᱠᱚᱣᱟ ᱪᱮ ᱱᱤᱡᱮ ᱜᱮ ᱩᱱᱟᱹᱜ ᱛᱮ ᱮᱠᱟᱣᱩᱱᱴ ᱵᱤᱱ ᱦᱮᱱᱰᱮᱞᱮᱫᱼᱟ? ᱵᱟᱝᱜᱮ, ᱵᱟᱝᱜᱮ, ᱮᱠᱪᱩᱭᱮᱞᱤ ᱱᱚᱣᱟ ᱵᱟᱨᱮ ᱛᱮᱦᱚᱸ ᱮᱠᱪᱩᱭᱮᱞᱤ ᱟᱹᱞᱤᱧᱟᱜ ᱫᱚ ᱢᱤᱫᱴᱟᱝ ᱜᱮ ᱮᱠᱟᱣᱩᱱᱴ᱾ ᱛᱚ ᱟᱨ ᱡᱟᱦᱟᱸ ᱠᱚ ᱠᱷᱩᱞᱟᱹᱣ ᱟᱠᱟᱫᱼᱟ, ᱟᱹᱞᱤᱧ ᱵᱟᱹᱞᱤᱧ ᱵᱟᱲᱟᱭᱟ, ᱡᱟᱦᱟᱸᱭ ᱯᱷᱮᱠ ᱮᱠᱟᱣᱩᱱᱴ ᱠᱚ ᱠᱷᱩᱞᱟᱹᱣ ᱟᱠᱟᱫᱼᱟ᱾ ᱛᱚ ᱚᱱᱟᱜᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱠᱤ ᱱᱚᱣᱟ ᱯᱷᱮᱠ ᱮᱠᱟᱣᱩᱱᱴ ᱠᱷᱚᱱ ᱥᱟᱦᱟᱨᱮ ᱛᱟᱦᱮᱱᱟᱵᱚᱱ᱾ ᱛᱚ ᱟᱹᱞᱤᱧᱟᱜ ᱫᱚ ᱱᱤᱛ ᱦᱟᱹᱨᱤᱡ ᱢᱤᱫᱴᱟᱝ ᱜᱮ ᱮᱠᱟᱣᱩᱱᱴ ᱢᱮᱱᱟᱜᱼᱟ, ᱟᱭᱫᱟᱨ ᱯᱷᱮᱥᱵᱩᱠ ᱦᱩᱭᱮᱱ ᱠᱤ ᱤᱱᱥᱴᱟᱜᱨᱟᱢ ᱦᱩᱭᱮᱱ, ᱛᱚ ᱢᱤᱫᱴᱟᱝ ᱜᱮ ᱱᱟᱦᱟᱜ ᱟᱭᱰᱤ ᱢᱮᱱᱟᱜ ᱛᱟᱵᱚᱱᱟ᱾ ᱟᱪᱪᱷᱟ, ᱟᱹᱵᱤᱱ, ᱤᱧ ᱢᱟ ᱯᱟᱨᱥᱚᱱᱟᱞ ᱟᱹᱰᱤ ᱜᱟᱱ ᱠᱚᱞ ᱦᱮᱡ ᱟᱠᱟᱱᱟ, ᱛᱚ ᱟᱹᱵᱤᱱ ᱥᱟᱞᱟᱜ ᱢᱚᱛᱞᱚᱵ ᱱᱚᱝᱠᱟ ᱦᱩᱭ ᱟᱠᱟᱱᱟ ᱛᱤᱥ ᱠᱤ ᱢᱚᱛᱞᱚᱵ ᱚᱠᱚᱭ ᱵᱷᱮᱜᱟᱨ, ᱱᱚᱝᱠᱟ ᱢᱟ ᱯᱷᱮᱠ ᱮᱠᱟᱣᱩᱱᱴ ᱢᱟ ᱢᱮᱱᱟᱜ ᱜᱮᱭᱟ, ᱚᱠᱚᱭ ᱵᱷᱮᱜᱟᱨ ᱢᱚᱛᱞᱚᱵ ᱠᱚᱲᱟ ᱤᱭᱟᱹ ᱟᱠᱟᱱᱟ? ᱟᱹᱰᱤ ᱜᱟᱱ, ᱟᱹᱰᱤ ᱜᱟᱱ ᱱᱚᱝᱠᱟ ᱦᱤᱡᱩᱜᱼᱟ᱾ ᱛᱚ ᱚᱱᱟ ᱡᱤᱱᱤᱥ ᱟᱹᱞᱤᱧ ᱵᱟᱹᱞᱤᱧ ᱠᱮᱭᱟᱨᱟ ᱡᱟᱹᱥᱛᱤ, ᱪᱮᱫᱟᱜ ᱥᱮ ᱟᱹᱞᱤᱧ ᱯᱟᱨᱥᱚᱱᱟᱞ ᱞᱟᱭᱤᱯᱷ ᱨᱮ ᱱᱚᱝᱠᱟ ᱵᱤᱡᱤ ᱞᱤᱧ ᱛᱟᱦᱮᱱᱟ᱾ ᱛᱚ ᱵᱟᱰᱟᱭᱟᱞᱤᱧ ᱱᱚᱣᱟ ᱡᱤᱱᱤᱥ ᱠᱚ, ᱱᱚᱣᱟ ᱨᱩᱢᱟᱨᱥ ᱛᱷᱤᱝᱥ ᱠᱚᱫᱚ ᱱᱚᱝᱠᱟᱱ ᱜᱮᱭᱟ ᱠᱤ ᱟᱹᱰᱤ ᱜᱟᱱ ᱠᱤᱪᱷᱩ ᱦᱤᱡᱩᱜᱼᱟ᱾ ᱛᱚ ᱚᱱᱟ ᱠᱷᱟᱹᱛᱤᱨ ᱟᱹᱞᱤᱧ ᱚᱱᱟᱨᱮ ᱡᱟᱹᱥᱛᱤ ᱵᱟᱹᱞᱤᱧ ᱠᱮᱭᱟᱨᱟᱜᱼᱟ᱾ ᱡᱟᱦᱟᱸ ᱨᱮ ᱟᱹᱞᱤᱧ ᱤᱱᱵᱷᱚᱞᱵᱷ ᱵᱟᱹᱱᱩᱜ ᱞᱤᱧᱟ, ᱛᱚ ᱚᱱᱟᱨᱮ ᱡᱟᱹᱥᱛᱤ ᱠᱮᱭᱟᱨ ᱠᱟᱛᱮ ᱪᱮᱫ ᱦᱚᱸ ᱯᱷᱟᱭᱫᱟ ᱵᱟᱹᱱᱩᱜ ᱟᱹᱱᱤᱡ᱾ ᱛᱚ ᱛᱚ ᱵᱟᱝᱟ, ᱢᱚᱛᱞᱚᱵ ᱱᱤᱛᱚᱝ ᱢᱟ ᱩᱱᱟᱹᱜ ᱫᱷᱟᱹᱵᱤᱡ ᱠᱟᱛᱷᱟ ᱵᱟᱭ ᱥᱮᱱ ᱟᱠᱟᱱᱟ, ᱵᱟᱴ ᱟᱹᱰᱤ ᱠᱤᱪᱷᱩ ᱜᱟᱱ ᱡᱟᱭᱜᱟ ᱨᱮ ᱟᱸᱡᱚᱢ ᱟᱠᱟᱱᱟ, ᱤᱧ ᱴᱷᱮᱱ ᱦᱚᱸ ᱯᱷᱳᱱ ᱦᱮᱡ ᱟᱠᱟᱱᱟ ᱡᱮ ᱵᱟᱝᱟ ᱞᱤᱢᱟᱱ ᱦᱮᱢᱵᱨᱚᱢ ᱥᱟᱞᱟᱜ ᱨᱚᱯᱚᱲ ᱠᱟᱹᱱᱟᱹᱧ, ᱱᱚᱣᱟ ᱫᱚ ᱟᱡᱟᱜ ᱱᱚᱢᱵᱚᱨ ᱠᱟᱱᱟ ᱪᱮ ᱵᱟᱝᱟ? ᱟᱨᱮ, ᱱᱚᱣᱟ ᱫᱚ ᱠᱤᱱᱛᱩ ᱞᱤᱢᱟᱱ ᱦᱮᱢᱵᱨᱚᱢ ᱚᱸᱰᱮ ᱵᱟᱭ ᱛᱟᱦᱮᱸ ᱠᱚᱜᱼᱟ, ᱵᱟᱴ ᱠᱟᱹᱴᱤᱡ ᱧᱮᱞ ᱠᱟᱛᱮ ᱚᱠᱚᱭ ᱦᱚᱸ ᱫᱷᱚᱨᱚ ᱯᱮ ᱨᱚᱯᱚᱲ ᱠᱟᱱᱟ ᱡᱟᱦᱟᱸᱭ ᱮᱠᱟᱣᱩᱱᱴ ᱛᱮᱜᱮ, ᱡᱟᱦᱟᱸᱭ ᱥᱟᱞᱟᱜ ᱜᱮ, ᱥᱳ ᱵᱷᱟᱞᱮ ᱤᱧ ᱦᱩᱭᱮᱱ, ᱟᱡ ᱦᱩᱭᱮᱱ, ᱵᱟᱴ ᱚᱸᱰᱮ ᱧᱮᱞ ᱧᱚᱜ ᱯᱮ ᱠᱤ ᱚᱱᱟ ᱫᱚ ᱨᱤᱭᱮᱞ ᱠᱟᱱᱟ ᱪᱮ ᱯᱷᱮᱠ ᱠᱟᱱᱟ, ᱵᱟᱝᱠᱷᱟᱱ ᱧᱮᱞ ᱠᱮᱜᱼᱟ ᱯᱮ 4-5 ᱵᱚᱨᱥᱚ ᱯᱮ ᱨᱚᱯᱚᱲ ᱠᱟᱱᱟ, ᱨᱤᱭᱮᱞ ᱫᱚ ᱠᱤᱪᱷᱩ ᱟᱞᱟᱜᱽ ᱜᱮᱭᱟ᱾ ᱟᱪᱪᱷᱟ, ᱞᱤᱢᱟᱱ, ᱟᱹᱵᱤᱱᱟᱜ ᱢᱚᱛᱞᱚᱵ ᱥᱴᱟᱨᱴᱤᱝ ᱞᱟᱭᱤᱯᱷ ᱠᱷᱚᱱ ᱱᱤᱛᱚᱝ ᱫᱷᱟᱹᱵᱤᱡ, ᱢᱚᱛᱞᱚᱵ ᱜᱟᱨᱞᱯᱷᱨᱮᱱᱰ ᱠᱚ ᱛᱟᱦᱮᱸ ᱞᱮᱱᱟ ᱪᱮ ᱵᱟᱝ, ᱪᱮ ᱠᱨᱟᱥ ᱱᱚᱝᱠᱟ? ᱜᱟᱨᱞᱯᱷᱨᱮᱱᱰ? ᱜᱟᱨᱞᱯᱷᱨᱮᱱᱰ ᱞᱟᱭᱤᱠ ᱛᱤᱱ ᱦᱟᱸᱜ ᱠᱚ ᱦᱤᱡᱩᱜᱼᱟ ᱟᱹᱞᱤᱧᱟᱜ ᱞᱟᱭᱤᱯᱷ ᱨᱮ, ᱛᱟᱦᱚᱞᱮ ᱥᱳᱥᱟᱞ ᱢᱤᱰᱤᱭᱟ ᱛᱷᱨᱳ ᱨᱮ ᱦᱟᱸᱜ ᱞᱤᱧ ᱡᱟᱱᱟᱣ ᱜᱮᱭᱟ᱾ ᱟᱪᱪᱷᱟ, ᱛᱚ ᱱᱤᱛᱚᱝ ᱫᱷᱟᱹᱵᱤᱡ ᱫᱚ ᱢᱚᱛᱞᱚᱵ ᱞᱤᱢᱚᱱ ᱦᱮᱢᱵᱨᱚᱢ ᱛᱟᱹᱠᱤᱱᱟᱜ ᱢᱚᱛᱞᱚᱵ ᱜᱟᱨᱞᱯᱷᱨᱮᱱᱰ ᱫᱚ ᱵᱟᱹᱱᱩᱜ ᱠᱚᱣᱟ ᱱᱤᱛᱚᱝ ᱫᱷᱟᱹᱵᱤᱡ? ᱦᱚᱸ, ᱡᱟᱦᱟᱸ ᱛᱤᱨᱮ ᱠᱚ ᱦᱤᱡᱩᱜᱼᱟ ᱱᱟᱦᱟᱜ, ᱩᱱ ᱡᱚᱦᱚᱜ ᱥᱳᱥᱟᱞ ᱢᱤᱰᱤᱭᱟ ᱞᱤᱧ ᱡᱟᱱᱟᱣ ᱜᱮᱭᱟ ᱥᱮ᱾ ᱛᱚ ᱱᱤᱛ ᱢᱟ ᱱᱤᱛᱚᱜ ᱟᱹᱞᱤᱧᱟᱜ ᱞᱟᱭᱤᱯᱷ ᱨᱮᱞᱤᱧ ᱯᱷᱳᱠᱟᱥᱮᱜᱼᱟ᱾ ᱟᱪᱪᱷᱟ, ᱟᱪᱪᱷᱟ᱾ ᱛᱚ ᱟᱪᱪᱷᱟ᱾ ᱥᱮᱴᱮᱞ ᱵᱟᱲᱟ ᱦᱩᱭ ᱞᱮᱱ ᱜᱮᱭᱟ᱾ ᱟᱪᱪᱷᱟ, ᱟᱹᱵᱤᱱ ᱡᱟᱦᱟᱸ ᱫᱟᱫᱟ ᱢᱮᱱᱟᱜ ᱠᱤᱱᱟ, ᱪᱤᱱᱢᱚᱭ ᱦᱮᱢᱵᱨᱚᱢ, ᱚᱠᱚᱭ ᱠᱚ ᱵᱟᱯᱮ ᱵᱟᱰᱟᱭᱟ, ᱪᱤᱱᱢᱚᱭ ᱦᱮᱢᱵᱨᱚᱢ ᱟᱨ ᱞᱤᱢᱚᱱ ᱦᱮᱢᱵᱨᱚᱢ ᱫᱚ ᱵᱟᱨ ᱵᱚᱭᱦᱟᱜ ᱟᱹᱠᱤᱱ᱾ ᱛᱚ ᱟᱹᱵᱤᱱ ᱵᱷᱤᱛᱤᱨ ᱨᱮ ᱢᱚᱛᱞᱚᱵ ᱠᱚᱢᱵᱤᱱᱮᱥᱚᱱ ᱚᱠᱟ ᱞᱮᱠᱟ, ᱪᱮᱫ ᱞᱮᱠᱟ, ᱢᱚᱛᱞᱚᱵ ᱡᱚᱴᱟᱣ ᱞᱮᱠᱟ ᱥᱮ ᱪᱮᱫ ᱞᱮᱠᱟ? ᱦᱚᱸ, ᱟᱹᱞᱤᱧ ᱴᱷᱮᱱ ᱠᱮᱢᱮᱥᱴᱨᱤ ᱫᱚ ᱵᱷᱟᱹᱜᱤ ᱜᱮᱭᱟ ᱟᱹᱞᱤᱧᱟᱜ ᱫᱚ᱾ ᱪᱮᱫ ᱚᱱᱠᱟ ᱫᱚ ᱵᱟᱝᱟ, ᱱᱚᱝᱠᱟ ᱯᱷᱨᱮᱱᱰ ᱞᱮᱠᱟ ᱜᱮ᱾ ᱯᱷᱨᱮᱱᱰ ᱞᱮᱠᱟ ᱜᱮ? ᱦᱚᱸ᱾ ᱟᱪᱪᱷᱟ, ᱟᱪᱪᱷᱟ᱾ ᱱᱟᱣᱟ ᱱᱟᱣᱟ ᱫᱚ ᱵᱟᱠᱚ ᱵᱟᱲᱟᱭ ᱞᱮᱫᱟ, ᱡᱟᱦᱟᱸ ᱛᱤᱨᱮ ᱱᱟᱣᱟ ᱱᱟᱣᱟ ᱵᱟᱨᱤᱯᱟᱫᱟ ᱵᱟᱱᱟ ᱦᱚᱲ ᱞᱤᱧ ᱛᱟᱦᱮᱸ ᱞᱮᱱ ᱛᱟᱦᱮᱸᱫ᱾ ᱛᱚ ᱚᱠᱚᱭ ᱦᱚᱸ ᱵᱟᱠᱚ ᱵᱟᱲᱟᱭ ᱛᱟᱦᱮᱸᱫ ᱵᱚᱭᱦᱟ ᱠᱟᱱᱟᱞᱤᱧ ᱢᱮᱱᱛᱮ᱾ ᱛᱚ ᱟᱹᱵᱤᱱ ᱢᱚᱛᱞᱚᱵ ᱚᱠᱟ ᱤᱭᱟᱨ ᱨᱮ ᱤᱱᱰᱟᱥᱴᱨᱤ ᱵᱤᱱ ᱦᱮᱡ ᱞᱮᱱᱟ? ᱢᱮᱵᱤ 2015᱾ 15? 15 ᱟᱨ 20 ᱠᱷᱚᱱ ᱱᱚᱣᱟ 21 ᱪᱟᱹᱞᱩ ᱟᱠᱟᱱᱟ᱾ ᱛᱚ ᱥᱩᱴᱤᱝ ᱨᱮᱭᱟᱜ ᱡᱟᱦᱟᱸ ᱯᱨᱚᱥᱮᱥ ᱢᱮᱱᱟᱜᱼᱟ, ᱚᱱᱟ ᱰᱤᱯᱷᱟᱨᱮᱱᱥ ᱪᱮᱫ ᱵᱤᱱ ᱵᱩᱡᱷᱟᱹᱣᱮᱫᱼᱟ ᱱᱤᱛᱚᱝ ᱟᱨ ᱢᱟᱲᱟᱝ ᱟᱜ ᱟᱨ ᱱᱤᱛᱚᱝ ᱵᱷᱤᱛᱤᱨ ᱨᱮ? ᱱᱤᱭᱟᱹ ᱵᱷᱤᱛᱤᱨ ᱨᱮ ᱟᱹᱰᱤᱜᱟᱱ ᱰᱤᱯᱷᱟᱨᱮᱱᱥᱮᱥ ᱦᱮᱡ ᱟᱠᱟᱱᱟ᱾ ᱛᱤᱨᱮ ᱟᱹᱞᱤᱧ ᱯᱩᱭᱞᱩ ᱞᱤᱧ ᱥᱴᱟᱨᱴ ᱞᱮᱜᱼᱟ ᱱᱟᱦᱟᱜ ᱟᱞᱵᱟᱢ ᱥᱩᱴᱤᱝ, ᱛᱚ ᱩᱱ ᱡᱚᱦᱚᱜ ᱫᱚ ᱚᱱᱟ ᱢᱟᱨᱟᱝ ᱠᱮᱢᱮᱨᱟ ᱛᱮ ᱥᱩᱴᱤᱝᱚᱜ ᱠᱟᱱ ᱛᱟᱦᱮᱸᱫ, ᱡᱟᱦᱟᱸ ᱥᱳᱞᱰᱟᱨ ᱨᱮ ᱫᱚᱦᱚ ᱠᱟᱛᱮ ᱚᱱᱟ ᱠᱮᱢᱮᱨᱟ ᱠᱷᱚᱱ ᱞᱤᱧ ᱥᱩᱴ ᱞᱮᱫ ᱛᱟᱦᱮᱸᱫ᱾ ᱟᱪᱪᱷᱟ᱾ ᱛᱚ ᱟᱨ ᱩᱱ ᱡᱚᱦᱚᱜ ᱢᱟ ᱱᱤᱛᱚᱜ ᱢᱟ ᱡᱚᱛᱚ ᱮᱱᱛᱮ ᱤᱭᱩᱴᱩᱵᱽ ᱨᱮ ᱟᱯᱞᱳᱰᱚᱜ ᱠᱟᱱᱟ, ᱛᱚ ᱤᱱᱟᱹ ᱥᱚᱢᱚᱭ ᱨᱮ ᱥᱤᱰᱤ ᱰᱤᱥᱠ ᱨᱮ ᱨᱤᱞᱤᱡᱚᱜ ᱠᱟᱱ ᱛᱟᱦᱮᱸᱫ, ᱛᱚ ᱚᱱᱟ ᱨᱮᱦᱚᱸ ᱟᱹᱞᱤᱧᱟᱜ ᱵᱟᱨᱭᱟ ᱟᱞᱵᱟᱢ ᱨᱤᱞᱤᱡᱽ ᱟᱠᱟᱱᱟ ᱚᱱᱟᱨᱮ᱾ ᱛᱚ ᱩᱱ ᱡᱚᱦᱚᱜ ᱡᱟᱦᱟᱸ ᱞᱮᱠᱟ ᱥᱩᱴᱤᱝ ᱯᱨᱚᱥᱤᱡᱟᱨ ᱛᱟᱦᱮᱸ ᱠᱟᱱᱟ, ᱱᱤᱛᱚᱜ ᱟᱹᱰᱤ ᱠᱤᱪᱷᱩ ᱪᱮᱧᱡᱮᱥ ᱦᱮᱡ ᱟᱠᱟᱱᱟ ᱤᱱᱰᱟᱥᱴᱨᱤ ᱨᱮ᱾ ᱰᱮᱵᱷᱞᱚᱯᱢᱮᱱᱴ ᱳᱭᱮ ᱨᱮᱵᱚᱱ ᱠᱚᱨᱟᱣᱮᱫᱼᱟ ᱱᱤᱛᱚᱜ᱾ ᱱᱤᱛᱚᱜ ᱡᱟᱦᱟᱸ ᱞᱮᱠᱟ ᱴᱨᱮᱱᱰᱤᱝ ᱪᱟᱹᱞᱩ ᱟᱠᱟᱱᱟ, ᱚᱱᱟ ᱦᱤᱥᱟᱹᱵ ᱛᱮ ᱥᱩᱴᱤᱝ ᱦᱩᱭᱩᱜ ᱠᱟᱱᱟ᱾ ᱟᱨ ᱡᱟᱦᱳ ᱟᱨᱦᱚᱸ ᱟᱥᱟ ᱢᱮᱱᱟᱜᱼᱟ ᱠᱤ ᱟᱨ 5-10 ᱥᱟᱞ ᱵᱷᱤᱛᱤᱨ ᱨᱮ ᱟᱨᱦᱚᱸ ᱱᱤᱛᱚᱜ ᱡᱟᱦᱟᱸ ᱨᱮ ᱱᱤᱛᱚᱜ ᱟᱵᱚ ᱤᱱᱰᱟᱥᱴᱨᱤ ᱞᱮᱵᱮᱞ ᱢᱮᱱᱟᱜᱼᱟ, ᱛᱚ ᱚᱱᱟ ᱱᱚᱰᱮ ᱠᱷᱚᱱ ᱱᱚᱰᱮ ᱱᱤᱦᱟᱹᱛ ᱥᱮᱴᱮᱨᱚᱜ ᱜᱮᱭᱟ᱾ ᱥᱮᱴᱮᱨᱚᱜᱼᱟ ᱱᱟᱦᱟᱜ᱾ ᱟᱪᱪᱷᱟ, ᱛᱚ ᱟᱥ ᱢᱮᱱᱟᱜ ᱜᱮᱭᱟ᱾ ᱛᱚ ᱢᱟᱲᱟᱝ ᱢᱟ ᱟᱵᱚ ᱢᱚᱛᱞᱚᱵ ᱱᱚᱰᱮ ᱥᱩᱨ ᱫᱷᱟᱨᱟ ᱫᱷᱟᱨᱮ ᱜᱮ ᱵᱷᱚᱸᱡᱽ ᱨᱮᱱ ᱦᱚᱲ ᱜᱮ, ᱵᱷᱚᱸᱡᱽ ᱭᱟ ᱵᱮᱝᱜᱚᱞ ᱨᱮᱱ ᱦᱚᱲ ᱜᱮ ᱟᱵᱚ ᱵᱚᱱ ᱠᱟᱹᱢᱤ ᱠᱟᱱ ᱛᱟᱦᱮᱸᱫ᱾ ᱱᱚᱰᱮ ᱠᱟᱹᱴᱤᱡ ᱥᱟᱺᱜᱤᱧ ᱨᱮᱱ ᱦᱚᱲ ᱠᱚ ᱦᱤᱡᱩᱜ ᱠᱟᱱᱟ, ᱞᱟᱭᱤᱠ ᱢᱟᱨᱤᱭᱟᱢ ᱟᱨ ᱥᱮᱯᱷᱟᱞᱤ᱾ ᱛᱚ ᱟᱹᱵᱤᱱ ᱢᱚᱛᱞᱚᱵ ᱫᱩᱢᱠᱟ ᱨᱮᱱ ᱡᱟᱦᱟᱸ ᱮᱠᱴᱨᱮᱥ ᱢᱮᱱᱟᱜ ᱠᱚᱣᱟ, ᱩᱱᱠᱩ ᱥᱟᱞᱟᱜ ᱠᱟᱹᱢᱤ ᱠᱟᱛᱮ ᱪᱮᱫ ᱞᱮᱠᱟ ᱵᱤᱱ ᱰᱤᱯᱷᱟᱨᱮᱱᱥ ᱟᱠᱚᱣᱟᱜ ᱟᱨ ᱟᱵᱚᱣᱟᱜ ᱠᱟᱹᱢᱤ ᱨᱮ? ᱦᱚᱸ, ᱴᱷᱤᱠ ᱜᱮᱭᱟ᱾ ᱡᱟᱦᱳ, ᱚᱱᱛᱮᱱ ᱠᱚ ᱟᱹᱰᱤ ᱴᱮᱞᱮᱱᱴᱮᱰ ᱮᱠᱴᱚᱨ ᱮᱠᱴᱨᱮᱥ ᱢᱮᱱᱟᱜ ᱠᱚᱣᱟ᱾ ᱡᱟᱦᱳ, ᱟᱹᱰᱤ ᱱᱟᱯᱟᱭ ᱱᱟᱯᱟᱭ ᱟᱞᱵᱟᱢ ᱠᱚ ᱠᱚᱨᱟᱣᱮᱫᱼᱟ᱾ ᱵᱷᱤᱭᱩᱡᱽ ᱦᱚᱸ ᱟᱹᱰᱤ ᱱᱟᱯᱟᱭ ᱦᱤᱡᱩᱜ ᱛᱟᱠᱚᱣᱟ ᱟᱠᱚ ᱟᱞᱵᱟᱢ ᱨᱮ᱾ ᱛᱚ ᱚᱱᱟᱜᱮ ᱪᱟᱦᱩ ᱱᱤᱛᱚᱜ ᱱᱚᱝᱠᱟ ᱦᱩᱭᱩᱜ ᱠᱟᱱᱟ ᱠᱤ ᱚᱱᱛᱮᱱ ᱠᱚ ᱟᱨᱴᱤᱥᱴ ᱠᱚ ᱱᱚᱰᱮ ᱠᱚ ᱦᱤᱡᱩᱜ ᱠᱟᱱᱟ, ᱱᱚᱛᱮᱱ ᱠᱚ ᱚᱱᱛᱮ ᱠᱚ ᱪᱟᱞᱟᱜᱼᱟ, ᱢᱤᱫᱴᱟᱝ ᱤᱭᱩᱱᱤᱴᱤ ᱦᱩᱭᱩᱜᱼᱟ ᱡᱮ ᱟᱵᱚ ᱵᱷᱤᱛᱤᱨ ᱨᱮ ᱢᱤᱫᱴᱤᱡ ᱠᱚᱢᱤᱭᱩᱱᱤᱠᱮᱥᱚᱱ ᱛᱚᱸᱜᱮ ᱛᱟᱦᱮᱱ ᱠᱟᱱᱟ᱾ ᱛᱚᱸᱜᱮ ᱛᱟᱦᱮᱱᱟ᱾ ᱚᱱᱟ ᱢᱤᱫᱴᱤᱡ ᱟᱹᱵᱤᱱ ᱫᱚ ᱫᱩᱢᱠᱟ ᱫᱷᱚᱨᱚ ᱠᱚ ᱦᱚᱦᱚ ᱟᱵᱤᱱᱟ, ᱫᱩᱢᱠᱟ ᱥᱚᱝ ᱥᱚᱵ? ᱦᱚᱸ, ᱟᱫᱚ ᱢᱮᱱᱞᱤ ᱴᱟᱭᱤᱢ ᱠᱚᱜᱮ ᱧᱮᱞ ᱟᱛᱮ, ᱚᱱᱠᱟ ᱢᱟ ᱱᱚᱝᱠᱟ ᱠᱚᱢᱤᱴᱢᱮᱱᱴ ᱵᱟᱹᱞᱤᱧ ᱮᱢ ᱫᱟᱲᱮᱭᱟᱜᱼᱟ, ᱯᱷᱤᱨ ᱵᱷᱤ ᱡᱩᱫᱤ ᱴᱟᱭᱤᱢ ᱠᱚ ᱦᱩᱭᱩᱜ ᱠᱷᱟᱱ ᱠᱚᱨᱟᱣ ᱜᱮ, ᱚᱱᱠᱟ ᱫᱚ ᱪᱮᱫ ᱦᱚᱸ ᱠᱟᱛᱷᱟ ᱵᱟᱝ ᱠᱟᱱᱟ᱾ ᱟᱪᱪᱷᱟ᱾ ᱴᱷᱤᱠ ᱜᱮᱭᱟ᱾ ᱛᱚ ᱢᱚᱛᱞᱚᱵ ᱟᱹᱵᱤᱱ ᱢᱚᱛᱞᱚᱵ ᱟᱨ ᱛᱤᱱᱟᱹᱜ ᱥᱮᱨᱢᱟ ᱢᱚᱛᱞᱚᱵ ᱱᱚᱝᱠᱟ ᱦᱮᱱᱟᱜᱼᱟ ᱠᱤ ᱵᱟᱯᱞᱟ ᱯᱞᱟᱱᱤᱝ? ᱵᱟᱯᱞᱟ ᱯᱞᱟᱱᱤᱝ? ᱵᱟᱯᱞᱟ ᱯᱞᱟᱱᱤᱝ ᱫᱚ ᱱᱤᱛᱚᱜ ᱫᱚ ᱮᱠᱪᱩᱭᱮᱞᱤ ᱵᱟᱹᱞᱤᱧ ᱵᱷᱟᱹᱵᱤ ᱟᱠᱟᱫᱼᱟ᱾ ᱚᱱᱟ ᱫᱚ ᱱᱟᱦᱟᱜ ᱮᱠᱪᱩᱭᱮᱞᱤ ᱟᱹᱞᱤᱧ ᱯᱷᱮᱢᱮᱞᱤ ᱪᱮᱛᱟᱱ ᱨᱮᱜᱮ ᱞᱤᱧ ᱟᱲᱟᱜ ᱟᱠᱟᱫᱼᱟ ᱱᱟᱦᱟᱜ᱾ ᱛᱚ ᱫᱮᱠᱷᱟ ᱡᱟᱣ, ᱚᱱᱟ ᱫᱚ ᱩᱱᱟᱹᱝ ᱥᱤᱭᱳᱨ ᱦᱚᱸ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱡᱩᱫᱤ ᱵᱤᱱ ᱵᱟᱯᱞᱟᱜᱼᱟ, ᱢᱚᱛᱞᱚᱵ ᱵᱷᱟᱹᱵᱤ ᱵᱤᱱ, ᱵᱷᱟᱹᱵᱤ ᱵᱤᱱ ᱵᱟᱯᱞᱟᱜᱼᱟ, ᱛᱚ ᱢᱚᱛᱞᱚᱵ ᱚᱠᱟ ᱞᱮᱠᱟᱱ ᱠᱩᱲᱤ ᱵᱤᱱ ᱵᱟᱯᱞᱟᱜᱼᱟ? ᱚᱠᱟ ᱞᱮᱠᱟᱱ ᱠᱩᱲᱤ? ᱟᱨ ᱠᱩᱲᱤ ᱫᱚ, ᱠᱩᱲᱤ ᱢᱟ ᱪᱮᱫ ᱞᱮᱠᱟᱞᱤᱧ ᱢᱮᱱᱟ, ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱪᱮᱫ ᱞᱮᱠᱟᱱ ᱠᱩᱲᱤ? ᱫᱮᱠᱷᱚ, ᱡᱚᱛᱚ ᱦᱚᱲᱟᱜ, ᱟᱹᱞᱤᱧᱟᱜ ᱦᱩᱭᱮᱱ ᱠᱤ ᱟᱹᱵᱤᱱᱟᱜ ᱦᱩᱭᱮᱱ, ᱠᱤ ᱢᱤᱫ ᱦᱚᱲ ᱠᱚᱲᱟ ᱦᱚᱯᱚᱱ ᱠᱤ ᱢᱤᱫ ᱦᱚᱲ ᱠᱩᱲᱤ ᱦᱚᱯᱚᱱᱟᱜ, ᱛᱚ ᱢᱤᱫᱴᱟᱝ ᱱᱚᱣᱟ ᱜᱮ ᱢᱤᱫᱴᱟᱝ ᱟᱸᱥ ᱛᱟᱦᱮᱱ ᱛᱟᱭ ᱠᱤ ᱡᱟᱦᱟᱸᱭ ᱜᱮ ᱟᱹᱠᱤᱱᱤᱡ ᱛᱟᱦᱮᱱᱟᱭ ᱱᱟᱦᱟᱜ ᱯᱟᱨᱴᱱᱟᱨ, ᱞᱟᱭᱤᱯᱷ ᱯᱟᱨᱴᱱᱟᱨ, ᱛᱚ ᱟᱹᱠᱤᱱ ᱚᱱᱩᱥᱟᱨᱮ ᱢᱟᱱᱮ ᱚᱠᱟ ᱞᱮᱠᱟ ᱡᱮ ᱟᱹᱠᱤᱱ ᱵᱩᱡᱷᱟᱹᱣ ᱫᱟᱲᱮᱭᱟᱠᱤᱱ ᱢᱟ᱾ ᱪᱮᱫᱟᱜ ᱥᱮ ᱱᱚᱣᱟ ᱢᱟ ᱢᱤᱫ ᱵᱟᱨ ᱫᱤᱱ ᱨᱮᱱᱟᱜ ᱠᱟᱛᱷᱟ ᱵᱟᱝ ᱠᱟᱱᱟ, ᱱᱤᱦᱟᱹᱛᱤ ᱢᱟᱱᱮ ᱞᱟᱭᱤᱯᱷ ᱨᱮᱱᱟᱜ ᱠᱟᱛᱷᱟ ᱠᱟᱱᱟ, ᱞᱟᱭᱤᱯᱷ ᱥᱟᱨᱟ ᱨᱮᱱᱟᱜ᱾ ᱛᱚ ᱚᱱᱟ ᱦᱤᱥᱟᱹᱵ ᱛᱮ ᱡᱮᱢᱤᱛᱤ ᱟᱹᱠᱤᱱᱟᱜ ᱟᱱᱰᱟᱨᱥᱴᱮᱱᱰᱤᱝ ᱵᱷᱟᱹᱜᱤ ᱛᱟᱦᱮᱱ ᱢᱟ᱾ ᱟᱪᱪᱷᱟ, ᱟᱪᱪᱷᱟ᱾ ᱵᱟᱱᱟ ᱦᱚᱲ ᱵᱷᱤᱛᱤᱨ ᱨᱮ, ᱠᱟᱯᱞᱥ ᱵᱷᱤᱛᱤᱨ ᱨᱮ, ᱛᱚ ᱚᱱᱟ ᱦᱤᱥᱟᱹᱵ ᱛᱮ ᱚᱱᱠᱟᱱ ᱠᱚ ᱠᱷᱟᱱ ᱫᱚ ᱵᱷᱟᱹᱜᱤᱭᱟ᱾ ᱛᱚ ᱚᱱᱟ ᱦᱤᱥᱟᱹᱵ ᱛᱮ ᱯᱷᱮᱢᱤᱞᱤ ᱠᱚᱦᱚᱸ ᱢᱮᱱᱟᱜ ᱠᱚ, ᱯᱷᱮᱢᱤᱞᱤ ᱠᱚᱣᱟᱜ ᱠᱟᱛᱷᱟ ᱦᱚᱸ ᱢᱮᱱᱟᱜ ᱜᱮᱭᱟ᱾ ᱛᱚ ᱚᱱᱟ ᱦᱤᱥᱟᱹᱵ ᱛᱮ ᱟᱹᱰᱤ ᱠᱤᱪᱷᱩ ᱢᱮᱱᱟᱜᱼᱟ᱾ ᱚᱱᱟ ᱢᱟ ᱮᱠᱡᱮᱠᱴ ᱟᱹᱞᱤᱧ ᱮᱠᱪᱩᱭᱮᱞᱤ ᱚᱱᱟ ᱵᱟᱹᱞᱤᱧ ᱮᱠᱥᱯᱨᱮᱥ ᱫᱟᱲᱮᱭᱟᱜ ᱠᱟᱱᱟ ᱡᱟᱦᱟᱸ ᱡᱤᱱᱤᱥᱴᱟ᱾ ᱛᱚ ᱯᱷᱤᱨ ᱵᱷᱤ ᱱᱚᱣᱟ ᱵᱩᱡᱷᱟᱹᱣ ᱠᱮᱜᱼᱟ ᱵᱤᱱ ᱥᱮᱱᱥ ᱡᱟᱦᱟᱸ ᱞᱟᱹᱭ ᱥᱟᱱᱟᱭᱮᱫ ᱞᱤᱧᱟ᱾ ᱟᱪᱪᱷᱟ, ᱢᱚᱛᱞᱚᱵ ᱟᱹᱵᱤᱱ ᱡᱟᱦᱟᱸ ᱛᱤᱱᱟᱹᱜ ᱵᱚᱞᱤᱣᱩᱰ ᱟᱨ ᱥᱟᱣᱩᱛᱷ ᱦᱤᱨᱳᱭᱤᱱ ᱢᱮᱱᱟᱜ ᱠᱚᱣᱟ, ᱚᱠᱚᱭ ᱩᱱᱠᱩ ᱵᱷᱤᱛᱨᱤ ᱨᱮ ᱠᱨᱟᱥ ᱠᱚ ᱛᱟᱦᱮᱸ ᱞᱮᱱᱟ? ᱠᱨᱟᱥ ᱢᱟ ᱵᱟᱝᱟ, ᱵᱟᱴ ᱦᱚᱸ, ᱠᱩᱥᱤᱭᱟᱠᱚᱣᱟᱞᱤᱧ᱾ ᱡᱟᱦᱟᱸᱭ ᱞᱮᱠᱟ ᱞᱟᱹᱭ ᱞᱮᱠᱷᱟᱱ ᱠᱨᱤᱛᱤ ᱥᱩᱨᱮᱥᱟ, ᱩᱱᱠᱩ ᱠᱚ, ᱩᱱᱤ ᱟᱨᱮ, ᱵᱟᱭ ᱪᱟᱱᱥ ᱫᱷᱚᱨᱚ ᱠᱨᱤᱛᱤ ᱥᱩᱨᱮᱥᱟ ᱦᱮᱡ ᱮᱱᱟ ᱟᱨ ᱯᱨᱚᱯᱳᱡᱽ ᱵᱮᱱᱟ᱾ ᱚᱱᱠᱟ ᱵᱟᱭ ᱦᱩᱭᱩᱜᱼᱟ, ᱦᱩᱭᱩᱜ ᱠᱷᱟᱱ ᱢᱟ᱾ ᱪᱮᱫ ᱯᱷᱤᱞᱤᱝᱥ, ᱢᱟᱱᱮ ᱚᱱᱟ ᱴᱟᱭᱤᱢ ᱨᱮ ᱯᱷᱤᱞᱤᱝᱥ ᱠᱟᱹᱴᱤᱡ ᱪᱮᱫ ᱞᱮᱠᱟ ᱵᱤᱱ ᱵᱩᱡᱷᱟᱹᱣᱟ? ᱦᱮᱸ? ᱚᱱᱟ ᱴᱟᱭᱤᱢ ᱨᱮ ᱫᱷᱚᱨᱚ ᱵᱟᱭ ᱪᱟᱱᱥ ᱨᱮ ᱦᱮᱡ ᱮᱱᱟ ᱟᱨ ᱯᱨᱚᱯᱳᱡᱽ ᱠᱮᱫ ᱵᱤᱱᱟ, ᱮᱠᱥᱮᱯᱴ ᱮᱫ ᱵᱤᱱ ᱥᱮ ᱵᱟᱝ? ᱮᱠᱥᱮᱯᱴ ᱢᱟᱲᱟᱝ ᱞᱮ ᱟᱹᱞᱤᱧ ᱠᱩᱠᱢᱩ ᱡᱟᱹᱯᱤᱫ ᱠᱷᱚᱱ ᱞᱤᱧ ᱵᱮᱨᱮᱫᱼᱟ᱾ ᱪᱮᱫᱟᱜ ᱥᱮ ᱱᱚᱣᱟ ᱫᱚ ᱠᱩᱠᱢᱩ ᱨᱮᱜᱮ, ᱢᱟᱱᱮ ᱪᱮᱫ ᱦᱚᱸ ᱚᱱᱠᱟ ᱵᱟᱭ ᱦᱩᱭᱩᱜᱼᱟ ᱥᱮ, ᱚᱱᱟ ᱠᱷᱟᱹᱛᱤᱨ ᱡᱩᱫᱤ ᱯᱨᱚᱯᱳᱡᱽ ᱠᱮᱫ ᱞᱤᱧ ᱠᱷᱟᱱ ᱯᱩᱭᱞᱩ ᱡᱟᱹᱯᱤᱫ ᱠᱷᱚᱱ ᱞᱤᱧ ᱵᱮᱨᱮᱫᱼᱟ, ᱤᱱᱟᱹ ᱯᱚᱨᱮ ᱦᱩᱛᱩᱢᱚᱜᱼᱟ ᱞᱤᱧ᱾ ᱟᱪᱪᱷᱟ, ᱛᱚ ᱴᱷᱤᱠ ᱜᱮᱭᱟ, ᱟᱹᱰᱤ ᱵᱮᱥ ᱠᱟᱛᱷᱟ᱾ ᱟᱪᱪᱷᱟ, ᱟᱹᱵᱤᱱᱟᱜ ᱟᱯᱠᱟᱢᱤᱝ ᱟᱞᱵᱟᱢ ᱪᱮᱫ ᱦᱮᱱᱟᱜᱼᱟ ᱟᱨ? ᱟᱯᱠᱟᱢᱤᱝ ᱟᱞᱵᱟᱢ ᱢᱟ ᱱᱟᱦᱟᱜ ᱢᱮᱱᱟᱜ ᱜᱮᱭᱟ᱾ ᱛᱚ ᱚᱱᱟ ᱢᱟᱭ ᱰᱤᱯᱮᱱᱰᱮᱜᱼᱟ ᱱᱚᱣᱟ ᱵᱷᱤᱰᱤᱭᱳ ᱛᱤᱥᱚᱜ ᱦᱤᱡᱩᱜᱼᱟ᱾ ᱤᱱᱟᱹ ᱢᱟᱲᱟᱝ ᱨᱮ ᱡᱩᱫᱤ ᱟᱞᱵᱟᱢ ᱨᱤᱞᱤᱡᱽ ᱦᱩᱭ ᱠᱚᱜᱼᱟ, ᱚᱱᱟ ᱮᱴᱟᱜ ᱠᱟᱛᱷᱟ ᱠᱟᱱᱟ᱾ ᱟᱪᱪᱷᱟ᱾ ᱛᱚ ᱯᱷᱤᱨ ᱵᱷᱤ ᱟᱹᱞᱤᱧ ᱢᱟ ᱴᱟᱨᱜᱮᱴ ᱱᱚᱝᱠᱟ ᱞᱤᱧ ᱫᱚᱦᱚᱭᱟ ᱡᱮ ᱱᱚᱝᱠᱟ ᱢᱟ ᱨᱮᱜᱩᱞᱟᱨ ᱥᱩᱴᱤᱝ ᱢᱟ ᱟᱹᱞᱤᱧ ᱯᱚᱠᱠᱷᱮ ᱥᱚᱢᱵᱷᱚᱵ ᱵᱟᱝ ᱠᱟᱱᱟ᱾ ᱛᱚ ᱯᱷᱤᱨ ᱵᱷᱤ ᱴᱟᱨᱜᱮᱴ ᱞᱤᱧ ᱫᱚᱦᱚᱭᱟ ᱢᱚᱱᱛᱷᱞᱤ ᱢᱤᱫᱴᱟᱝ ᱵᱟᱝᱠᱷᱟᱱ ᱵᱟᱨᱭᱟ, ᱦᱟᱨᱰᱞᱤ ᱢᱤᱫᱴᱟᱝ ᱵᱟᱝᱠᱷᱟᱱ ᱵᱟᱨᱭᱟ ᱜᱮᱞᱤᱧ ᱥᱩᱴᱤᱝᱟ ᱢᱚᱱᱛᱷᱞᱤ᱾ ᱚᱱᱟ ᱠᱷᱚᱱ ᱡᱟᱹᱥᱛᱤ ᱴᱟᱭᱤᱢ ᱵᱟᱹᱞᱤᱧ ᱧᱟᱢᱮᱫᱼᱟ᱾ ᱛᱚ ᱚᱱᱟ ᱦᱤᱥᱟᱹᱵ ᱛᱮ, ᱛᱚ ᱚᱱᱟ ᱦᱤᱥᱟᱹᱵ ᱛᱮ ᱧᱮᱞ ᱦᱩᱭᱩᱜᱼᱟ ᱪᱮᱫ ᱞᱮᱠᱟ᱾ ᱟᱪᱪᱷᱟ, ᱡᱟᱦᱟᱸᱭ ᱱᱤᱛᱚᱝ ᱱᱟᱦᱟᱜ ᱢᱚᱛᱞᱚᱵ ᱟᱨᱦᱚᱸ ᱜᱤᱫᱽᱨᱟᱹ ᱠᱚ ᱦᱤᱡᱩᱜ ᱠᱟᱱᱟ ᱤᱱᱰᱟᱥᱴᱨᱤ ᱛᱮ, ᱦᱤᱨᱳ ᱦᱩᱭᱮᱱᱟ ᱠᱚ, ᱦᱤᱨᱳᱭᱤᱱ ᱦᱩᱭᱮᱱᱟ ᱠᱚ, ᱴᱮᱠᱱᱤᱥᱤᱭᱟᱱ ᱠᱚ ᱦᱩᱭᱮᱱᱟ, ᱭᱟ ᱡᱟᱦᱟᱸ ᱯᱷᱤᱞᱰ ᱨᱮᱜᱮ, ᱛᱚ ᱩᱱᱠᱩ ᱦᱤᱡᱩᱜ ᱠᱷᱟᱱ ᱱᱚᱰᱮ ᱯᱷᱤᱭᱩᱪᱟᱨ ᱢᱮᱱᱟᱜᱼᱟ ᱪᱮ ᱵᱟᱝ? ᱱᱤᱦᱟᱹᱛᱤ, ᱱᱤᱛᱚᱜ ᱦᱩᱭ ᱫᱟᱲᱮ ᱠᱚᱜᱼᱟ ᱡᱮ ᱱᱤᱛᱚᱜ ᱟᱵᱚ ᱤᱱᱰᱟᱥᱴᱨᱤ ᱚᱱᱠᱟ ᱞᱟᱹᱭ ᱞᱮᱠᱷᱟᱱ ᱱᱤᱛᱚᱜ ᱰᱮᱵᱷᱞᱚᱯᱤᱝ ᱠᱚᱱᱰᱤᱥᱚᱱ ᱨᱮ ᱢᱮᱱᱟᱜᱼᱟ᱾ ᱛᱚ ᱱᱚᱣᱟ ᱢᱮᱱᱟᱜ ᱜᱮᱭᱟ ᱱᱟᱦᱟᱜ, ᱱᱚᱣᱟ ᱨᱮᱱᱟᱜ ᱯᱷᱤᱭᱩᱪᱟᱨ ᱢᱮᱱᱟᱜ ᱜᱮᱭᱟ᱾ ᱛᱚ ᱟᱨ ᱡᱟᱦᱟᱸᱭ ᱱᱟᱣᱟ ᱟᱨᱴᱤᱥᱴ ᱦᱩᱭᱮᱱ, ᱴᱮᱠᱱᱤᱥᱤᱭᱟᱱ ᱦᱩᱭᱮᱱ, ᱱᱟᱣᱟ ᱰᱟᱭᱨᱮᱠᱴᱚᱨ ᱦᱩᱭᱮᱱ, ᱛᱚ ᱡᱚᱛᱚ ᱦᱚᱲ ᱜᱮ ᱪᱟᱱᱥ ᱧᱟᱢ ᱫᱚᱨᱠᱟᱨ᱾ ᱛᱚ ᱱᱟᱣᱟ ᱴᱮᱞᱮᱱᱴ ᱦᱮᱡ ᱞᱮᱱᱟ ᱡᱟᱭ ᱠᱤ ᱟᱵᱚᱣᱟᱜ ᱤᱱᱰᱟᱥᱴᱨᱤ ᱰᱮᱵᱷᱞᱚᱯᱚᱜᱼᱟ, ᱢᱤᱫᱴᱤᱡ ᱱᱟᱣᱟ ᱡᱤᱱᱤᱥ ᱵᱚᱱ ᱧᱮᱞ ᱫᱟᱲᱮᱭᱟᱜᱼᱟ ᱡᱚᱛᱚ ᱦᱚᱲ᱾ ᱛᱚ ᱡᱚᱛᱚ ᱦᱚᱲ ᱜᱮ welcome. ᱚᱱᱟ ᱥᱟᱶᱛᱮ ᱟᱹᱰᱤ ᱟᱹᱰᱤ ᱥᱟᱨᱦᱟᱣ ᱟᱵᱚ ᱯᱨᱚᱰᱩᱥᱟᱨ ᱛᱮᱠᱚ, ᱡᱟᱦᱟᱸᱭ ᱠᱤ ᱟᱠᱚ ᱩᱱᱟᱹᱝ ᱥᱟᱦᱟᱥ ᱟᱛᱮ, ᱩᱱᱟᱹᱝ ᱫᱤᱞ ᱫᱟᱲᱮ ᱠᱷᱚᱨᱚᱪ ᱟᱛᱮ, ᱢᱟᱱᱮ ᱢᱤᱫᱴᱟᱝ ᱟᱞᱵᱟᱢ ᱯᱨᱚᱰᱤᱭᱩᱥ ᱨᱮ ᱦᱩᱰᱤᱧ ᱦᱩᱰᱤᱧ ᱮᱢᱟᱣᱩᱱᱴ ᱦᱚᱸ ᱵᱟᱝ ᱞᱟᱜᱟᱜ ᱠᱟᱱᱟ, ᱟᱹᱰᱤ ᱢᱟᱨᱟᱝ ᱮᱢᱟᱣᱩᱱᱴ ᱜᱮ ᱞᱟᱜᱟᱜ ᱠᱟᱱᱟ᱾ ᱡᱟᱦᱳ ᱯᱨᱚᱰᱩᱥᱟᱨ ᱩᱱᱟᱹᱝ ᱢᱟᱨᱟᱝ ᱮᱢᱟᱣᱩᱱᱴ ᱠᱷᱚᱨᱚᱪ ᱟᱛᱮ ᱠᱚ ᱵᱮᱱᱟᱣᱮᱫᱼᱟ, ᱩᱱᱠᱩ ᱜᱮ ᱟᱹᱰᱤ ᱟᱹᱰᱤ ᱥᱟᱨᱦᱟᱣ᱾ ᱟᱨ ᱡᱟᱦᱳ ᱚᱱᱟᱜᱮ, ᱟᱨ ᱟᱵᱚᱣᱟᱜ ᱤᱱᱰᱟᱥᱴᱨᱤ ᱫᱚ ᱱᱤᱛᱚᱜ ᱞᱟᱹᱭ ᱞᱮᱠᱷᱟᱱ ᱡᱚᱛᱚ ᱨᱮᱱᱟᱜ ᱥᱳᱨᱥ ᱫᱚ ᱦᱩᱭᱩᱜ ᱠᱟᱱᱟ ᱯᱨᱚᱰᱩᱥᱟᱨ, ᱦᱮᱸ ᱥᱮ? ᱛᱚ ᱯᱨᱚᱰᱩᱥᱟᱨ ᱢᱤᱫ ᱦᱚᱲ ᱴᱮᱠᱱᱤᱥᱤᱭᱟᱱ ᱠᱤ ᱰᱟᱭᱨᱮᱠᱴᱚᱨ ᱡᱟᱦᱟᱸ ᱛᱤᱱᱟᱹᱜ ᱯᱷᱨᱤᱰᱚᱢ ᱠᱤᱱ ᱮᱢᱟᱭᱟ, ᱚᱱᱟ ᱦᱤᱥᱟᱹᱵ ᱛᱮ ᱟᱣᱩᱴᱯᱩᱴ ᱵᱷᱟᱹᱜᱤ ᱠᱤᱱ ᱚᱰᱚᱠᱚᱜᱼᱟ᱾ ᱟᱨ ᱚᱱᱠᱟ ᱜᱮ ᱱᱤᱛᱚᱜ ᱢᱟᱲᱟᱝ ᱠᱷᱚᱱ ᱧᱮᱞ ᱞᱮᱠᱷᱟᱱ ᱱᱤᱛᱚᱜ ᱟᱹᱰᱤ ᱠᱤᱪᱷᱩ ᱪᱮᱧᱡᱮᱥ ᱟᱠᱟᱱᱟ ᱤᱱᱰᱟᱥᱴᱨᱤ ᱨᱮ᱾ ᱟᱨᱦᱚᱸ 5-10 ᱥᱟᱞ ᱵᱷᱤᱛᱤᱨ ᱨᱮ ᱟᱹᱰᱤ ᱠᱤᱪᱷᱩ, ᱟᱹᱰᱤ ᱠᱤᱪᱷᱩ ᱪᱮᱧᱡᱮᱥ ᱨᱮᱱᱟᱜ ᱢᱮᱱᱟᱜᱼᱟ᱾ ᱛᱚ ᱚᱱᱟ ᱛᱟᱺᱜᱤ ᱛᱟᱲᱟᱜ ᱨᱮ ᱡᱚᱛᱚ ᱦᱚᱲ ᱢᱮᱱᱟᱜ ᱠᱚᱣᱟ, ᱟᱵᱚ ᱚᱰᱤᱭᱮᱱᱥ᱾ ᱟᱪᱪᱷᱟ, ᱟᱪᱪᱷᱟ᱾ ᱟᱪᱪᱷᱟ, ᱛᱚ ᱟᱹᱵᱤᱱ ᱡᱟᱦᱟᱸ ᱢᱚᱛᱞᱚᱵ ᱞᱟᱭᱤᱯᱷ ᱨᱮᱭᱟᱜ ᱡᱚᱛᱚ ᱠᱷᱚᱱ ᱴᱚᱯ ᱥᱤᱠᱨᱮᱴ, ᱚᱱᱟ ᱪᱮᱫ ᱢᱮᱱᱟᱜᱼᱟ? ᱢᱚᱛᱞᱚᱵ ᱞᱤᱢᱟᱱ ᱦᱮᱢᱵᱨᱚᱢ ᱛᱟᱹᱠᱤᱱᱟᱜ᱾ ᱴᱚᱯ ᱥᱤᱠᱨᱮᱴ? ᱦᱳᱭ᱾ ᱴᱚᱯ ᱥᱤᱠᱨᱮᱴ ᱫᱚ ᱥᱤᱠᱨᱮᱴ ᱜᱮ᱾ ᱚᱱᱟ ᱡᱩᱫᱤ ᱱᱤᱛᱚᱜ ᱞᱤᱧ ᱞᱟᱹᱭᱟ ᱥᱮ, ᱛᱚ ᱚᱱᱟ ᱫᱚ ᱟᱫᱚ ᱥᱤᱠᱨᱮᱴ ᱞᱮᱠᱟ ᱫᱚ ᱵᱟᱭ ᱛᱟᱦᱮᱸ ᱞᱮᱱᱟ᱾ ᱛᱚᱠᱷᱚᱱ ᱡᱟᱦᱟᱱᱟᱜ ᱥᱤᱠᱨᱮᱴ ᱫᱚᱦᱚ ᱟᱠᱟᱫ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱟᱹᱵᱤᱱᱟᱜ ᱡᱟᱦᱟᱸ ᱢᱚᱛᱞᱚᱵ ᱡᱟᱦᱟᱱ ᱡᱤᱱᱤᱥ ᱜᱮ, ᱚᱠᱟ ᱡᱤᱱᱤᱥ ᱱᱚᱝᱠᱟ ᱢᱮᱱᱟᱜᱼᱟ ᱡᱟᱦᱟᱸ ᱠᱤ ᱟᱹᱵᱤᱱ ᱢᱚᱛᱞᱚᱵ ᱵᱟᱭ ᱥᱮᱭᱟᱨ ᱥᱟᱱᱟ ᱵᱮᱱᱟ ᱦᱚᱲ ᱥᱟᱞᱟᱜ? ᱥᱟᱯᱳᱡ ᱠᱤ ᱟᱹᱵᱤᱱ ᱡᱚᱴᱟᱣ ᱦᱩᱭᱮᱱ, ᱡᱟᱦᱟᱸᱭ ᱜᱮ ᱦᱩᱭᱮᱱ᱾ ᱟᱪᱪᱷᱟ, ᱚᱱᱠᱟ ᱡᱤᱱᱤᱥ ᱫᱚ ᱟᱹᱞᱤᱧᱟᱜ ᱤᱭᱟᱨᱯᱷᱳᱱ ᱟᱨ ᱯᱟᱣᱟᱨ ᱵᱮᱝᱠ᱾ ᱵᱟᱝ, ᱚᱱᱮᱥᱴᱞᱤ᱾ ᱟᱪᱪᱷᱟ᱾ ᱦᱚᱸ, ᱡᱟᱦᱟᱱᱟᱜ ᱜᱮᱠᱚ ᱤᱫᱤ, ᱵᱟᱴ ᱤᱧᱟᱹᱜ ᱦᱮᱰᱯᱷᱳᱱ ᱟᱨ ᱯᱟᱣᱟᱨ ᱵᱮᱝᱠ ᱫᱚ ᱵᱟᱭ ᱥᱮᱭᱟᱨ ᱥᱟᱱᱟ ᱞᱤᱧᱟ᱾ ᱤᱧ ᱚᱱᱟ ᱠᱷᱟᱹᱛᱤᱨ ᱵᱚᱞᱮ ᱪᱟᱨᱡᱟᱨ ᱵᱟᱭ ᱮᱢ ᱠᱟᱣᱫᱤᱧᱟ᱾ ᱟᱪᱪᱷᱟ, ᱤᱱ ᱯᱷᱤᱭᱩᱪᱟᱨ ᱢᱚᱛᱞᱚᱵ ᱟᱹᱵᱤᱱ ᱚᱠᱟ ᱚᱱᱠᱟ ᱢᱤᱫᱴᱟᱝ ᱡᱟᱭᱜᱟ ᱢᱮᱱᱟᱜᱼᱟ ᱡᱟᱦᱟᱸ ᱴᱷᱮᱱ ᱢᱚᱛᱞᱚᱵ ᱫᱟᱬᱟᱱ ᱵᱤᱱ ᱥᱮᱱᱚᱜᱼᱟ? ᱢᱚᱛᱞᱚᱵ ᱚᱱᱠᱟ ᱢᱟ ᱦᱮᱱᱟᱜ ᱜᱮᱭᱟ᱾ ᱛᱚ ᱚᱱᱟ ᱢᱟ ᱱᱟᱦᱟᱜ ᱟᱨ ᱠᱟᱹᱡ ᱢᱟᱱᱮ ᱤᱪᱪᱷᱟᱹ ᱢᱟ ᱟᱹᱰᱤ ᱜᱟᱱ ᱜᱮ ᱡᱟᱭᱜᱟ ᱢᱮᱱᱟᱜᱼᱟ ᱫᱟᱬᱟᱱ ᱨᱮᱱᱟᱜ᱾ ᱛᱚ ᱯᱷᱤᱨ ᱵᱷᱤ ᱡᱩᱫᱤ one of my favourite place ᱡᱩᱫᱤ ᱵᱤᱱ ᱢᱮᱱᱠᱷᱟᱱ ᱛᱚ ᱵᱷᱟᱹᱵᱤᱭᱮᱫ ᱞᱮᱠᱟ ᱥᱩᱭᱡᱟᱨᱞᱮᱱᱰ᱾ ᱟᱪᱪᱷᱟ, ᱟᱪᱪᱷᱟ᱾ ᱟᱪᱪᱷᱟ, ᱟᱹᱵᱤᱱ ᱢᱚᱛᱞᱚᱵ ᱯᱷᱨᱤ ᱴᱟᱭᱤᱢ ᱨᱮ ᱚᱲᱟᱜ ᱠᱚᱨᱮ ᱢᱟ ᱡᱟᱦᱟᱸ ᱞᱮᱠᱟ ᱠᱩᱞᱤ ᱠᱮᱫ ᱢᱮ ᱪᱮᱫ ᱵᱤᱱ ᱪᱤᱠᱟᱹᱭᱟ, ᱛᱚ ᱡᱟᱹᱥᱛᱤ ᱴᱟᱭᱤᱢ ᱥᱯᱮᱱᱰ ᱚᱠᱚᱭ ᱥᱟᱞᱟᱜ ᱵᱮᱥ ᱵᱤᱱ ᱵᱩᱡᱷᱟᱹᱣᱟ? ᱴᱟᱭᱤᱢ ᱥᱯᱮᱱᱰ ᱢᱟ, ᱴᱟᱭᱤᱢ ᱥᱯᱮᱱᱰ ᱚᱠᱚᱭ ᱥᱟᱞᱟᱜ ᱢᱟᱱᱮ? ᱦᱳᱭ, ᱢᱟᱱᱮ ᱯᱷᱮᱢᱤᱞᱤ, ᱡᱚᱴᱟᱣ ᱥᱮ ᱟᱨ ᱚᱠᱚᱭ? ᱦᱳᱭ, ᱢᱚᱛᱞᱚᱵ ᱡᱟᱦᱟᱸᱭ ᱥᱟᱞᱟᱜ ᱜᱮ᱾ ᱟᱪᱪᱷᱟ᱾ ᱟᱨ ᱢᱟ ᱵᱟᱹᱱᱩᱜ ᱠᱚᱣᱟ ᱵᱤᱱ ᱞᱟᱹᱭᱮᱫᱼᱟ᱾ ᱟᱪᱪᱷᱟ, ᱴᱷᱤᱠ ᱜᱮᱭᱟ᱾ ᱯᱷᱮᱢᱤᱞᱤ, ᱛᱤᱨᱮ ᱟᱹᱞᱤᱧ ᱢᱟ ᱦᱤᱡᱩᱜ ᱟᱹᱞᱤᱧ ᱥᱮ ᱮᱱᱛᱮᱫ ᱞᱤᱡᱟᱨ ᱴᱟᱭᱤᱢ ᱞᱤᱧ ᱧᱟᱢᱟ, ᱤᱱᱟᱹ ᱥᱚᱢᱚᱭ ᱢᱟ ᱥᱩᱴᱤᱝ ᱨᱮᱞᱤᱧ ᱥᱯᱮᱱᱰᱟ᱾ ᱛᱚ ᱚᱲᱟᱜ ᱨᱮᱫᱚ ᱠᱷᱩᱵ ᱠᱚᱢ ᱴᱟᱭᱤᱢ ᱜᱮ ᱧᱟᱢᱚᱜᱼᱟ ᱚᱲᱟᱜ ᱦᱚᱲ ᱥᱟᱞᱟᱜ ᱴᱟᱭᱤᱢ ᱥᱯᱮᱱᱰ ᱞᱟᱹᱜᱤᱫ᱾ ᱞᱟᱭᱤᱠ ᱡᱮᱢᱛᱤ ᱠᱤ ᱛᱟᱦᱮᱸᱭᱮᱱᱟ ᱵᱚ ᱚᱠᱮᱡᱚᱱᱟᱞᱤ ᱥᱟᱠᱨᱟᱛ ᱯᱟᱨᱟᱵᱽ, ᱤᱱᱟᱹ ᱠᱚᱨᱮ ᱜᱮ ᱚᱲᱟᱜ ᱪᱟᱞᱟᱣ ᱨᱮᱱᱟᱜ ᱫᱟᱣ ᱫᱚᱞᱤᱧ ᱧᱟᱢᱟ᱾ ᱛᱚ ᱚᱱᱟ ᱪᱷᱟᱰᱟ ᱠᱟᱛᱮ ᱡᱟᱹᱥᱛᱤ ᱫᱟᱣ ᱵᱟᱹᱞᱤᱧ ᱧᱟᱢᱟ ᱚᱲᱟᱜ ᱪᱟᱞᱟᱣ ᱠᱟᱛᱮ᱾ ᱛᱚ ᱟᱹᱞᱤᱧ ᱡᱟᱹᱥᱛᱤ ᱫᱚ ᱯᱷᱮᱢᱤᱞᱤ ᱥᱟᱞᱟᱜ ᱠᱚᱴᱟᱣ ᱥᱟᱱᱟ ᱞᱤᱧᱟ, ᱮᱱᱛᱮ ᱴᱟᱭᱤᱢ ᱥᱯᱮᱱᱰ ᱥᱟᱱᱟ ᱞᱤᱧᱟ᱾ ᱯᱷᱨᱮᱱᱰ ᱥᱟᱞᱟᱜ ᱢᱟ ᱱᱚᱝᱠᱟ ᱥᱩᱴᱤᱝ ᱠᱚᱨᱮ ᱞᱮ ᱧᱟᱯᱟᱢ ᱜᱮᱭᱟ ᱟᱹᱰᱤ, ᱱᱤᱛᱚᱜ ᱡᱟᱦᱟᱸ ᱞᱮᱠᱟ ᱱᱤᱛᱚᱜ ᱵᱚᱱ ᱧᱟᱯᱟᱢ ᱠᱟᱱᱟ᱾ ᱛᱚ ᱚᱱᱟ ᱡᱤᱱᱤᱥ᱾ ᱟᱪᱪᱷᱟ, ᱴᱷᱤᱠ ᱜᱮᱭᱟ᱾ ᱱᱤᱛᱚᱝ ᱫᱚ ᱠᱟᱹᱴᱤᱡ ᱤᱱᱴᱟᱨᱵᱷᱤᱭᱩ ᱠᱟᱹᱴᱤᱡ ᱞᱟᱝ ᱥᱴᱨᱚᱝ ᱧᱚᱜᱟ᱾ ᱛᱚ ᱨᱮᱯᱤᱰ ᱯᱷᱟᱭᱟᱨ ᱠᱚᱥᱪᱮᱱ ᱠᱤᱪᱷᱩ ᱜᱟᱱ ᱢᱮᱱᱟᱜᱼᱟ ᱱᱟᱦᱟᱜ᱾ ᱴᱷᱤᱠ ᱜᱮᱭᱟ᱾ ᱟᱨᱮ, ᱦᱮᱸ, ᱟᱪᱪᱷᱟ, ᱪᱚᱞᱚ᱾ ᱴᱷᱤᱠ ᱜᱮᱭᱟ, ᱟᱹᱵᱤᱱ ᱱᱚᱣᱟ ᱨᱮ ᱡᱟᱦᱟᱸ ᱛᱤᱱᱟᱹᱜ ᱠᱚᱥᱪᱮᱱ ᱢᱮᱱᱟᱜᱼᱟ, ᱛᱚ ᱚᱱᱟ ᱭᱮᱥ ᱟᱨ ᱱᱳ ᱨᱮᱜᱮ ᱢᱚᱛᱞᱚᱵ ᱮᱱᱥᱟᱨ ᱮᱢ ᱦᱩᱭ ᱟᱵᱤᱱᱟ᱾ ᱟᱪᱪᱷᱟ᱾ ᱛᱚ ᱛᱤᱥ ᱢᱚᱛᱞᱚᱵ ᱚᱲᱟᱜ ᱠᱷᱚᱱ ᱮᱲᱮ ᱨᱚᱲ ᱠᱟᱛᱮ ᱯᱩᱭᱥᱟᱹ ᱵᱤᱱ ᱤᱫᱤ ᱟᱠᱟᱫᱼᱟ? ᱵᱟᱝ᱾ ᱵᱟᱝᱟ᱾ ᱟᱨ ᱦᱳᱣᱟᱴᱥᱮᱯ ᱨᱮᱭᱟᱜ ᱞᱟᱥᱴ ᱥᱤᱱ ᱛᱤᱥ ᱵᱤᱱ ᱪᱮᱠ ᱟᱠᱟᱫᱼᱟ ᱡᱟᱦᱟᱸᱭᱟᱜ? ᱪᱮᱠ ᱟᱠᱟᱫ ᱵᱤᱱ? ᱦᱚᱸ᱾ ᱟᱪᱪᱷᱟ᱾ ᱜᱟᱨᱞᱯᱷᱨᱮᱱᱰ ᱴᱷᱮᱱ ᱠᱷᱚᱱ ᱛᱤᱥ ᱫᱟᱞ ᱵᱤᱱ ᱡᱚᱢ ᱟᱠᱟᱫᱼᱟ? ᱵᱟᱝ᱾ ᱦᱮᱸ? ᱵᱟᱝ᱾ ᱱᱚᱣᱟ ᱫᱚ ᱴᱨᱤᱠᱤ ᱠᱚᱥᱪᱮᱱ ᱠᱟᱱᱟ᱾ ᱦᱩᱸᱧ ᱞᱟᱹᱭ ᱨᱮᱦᱚᱸᱧ ᱯᱷᱟᱸᱥᱟᱜ ᱠᱟᱱᱟ, ᱵᱟᱝ ᱤᱧ ᱞᱟᱹᱭ ᱨᱮᱦᱚᱸ ᱯᱷᱟᱸᱥᱟᱜ ᱠᱟᱹᱱᱟᱹᱧ᱾ ᱟᱭ ᱢᱤᱱ, ᱪᱮᱫ ᱤᱧ ᱢᱮᱱᱟ, ᱢᱟᱱᱮ ᱡᱚᱢ ᱟᱠᱟᱫ ᱵᱤᱱ ᱪᱮ ᱵᱟᱝ? ᱭᱮᱥ ᱚᱨ ᱱᱳ ᱨᱮ? ᱟᱨᱮ, ᱚᱱᱟ ᱫᱚ ᱠᱚᱥᱪᱮᱱ ᱵᱷᱩᱞ ᱜᱮᱭᱟ᱾ ᱟᱭᱫᱟᱨ ᱦᱩᱸᱧ, ᱭᱮᱥ ᱤᱧ ᱞᱟᱹᱭ ᱨᱮᱦᱚᱸ ᱯᱷᱟᱸᱥᱟᱜ ᱟᱹᱧ, ᱱᱳᱧ ᱞᱟᱹᱭ ᱨᱮᱦᱚᱸᱧ ᱯᱷᱟᱸᱥᱟᱜᱼᱟ᱾ ᱟᱪᱪᱷᱟ᱾ ᱛᱚ, ᱟᱪᱪᱷᱟ, ᱴᱷᱤᱠ ᱜᱮᱭᱟ, ᱱᱚᱣᱟ ᱫᱚ ᱟᱲᱟᱜ ᱠᱟᱜ ᱠᱟᱹᱱᱟᱹᱧ᱾ ᱟᱪᱪᱷᱟ, ᱴᱷᱤᱠ ᱜᱮᱭᱟ᱾ ᱟᱪᱪᱷᱟ, ᱛᱤᱥ ᱱᱚᱝᱠᱟ ᱥᱤᱪᱩᱭᱮᱥᱚᱱ ᱦᱮᱡ ᱟᱠᱟᱱᱟ ᱠᱤ ᱡᱟᱦᱟᱸ ᱴᱩᱛᱷᱯᱮᱥᱴ ᱢᱮᱱᱟᱜᱼᱟ, ᱪᱟᱵᱟ ᱟᱠᱟᱱᱟ ᱟᱨ ᱯᱩᱨᱟᱹ ᱚᱛᱟ ᱦᱟᱛᱮ ᱡᱟᱦᱟᱸ ᱞᱮᱠᱟ, ᱢᱚᱛᱞᱚᱵ, ᱜᱩᱲᱜᱩ ᱫᱷᱤᱨᱤ ᱠᱚᱛᱮ ᱚᱛᱟ ᱦᱟᱛᱮ ᱚᱰᱚᱠ ᱠᱟᱛᱮ ᱵᱤᱱ ᱵᱨᱟᱥ ᱟᱠᱟᱱᱟ? ᱟᱪᱪᱷᱟ, ᱚᱱᱠᱟ ᱥᱤᱪᱩᱭᱮᱥᱚᱱ ᱦᱮᱡ ᱟᱠᱟᱱᱟ, ᱟᱨ ᱡᱩᱫᱤ ᱮᱱᱛᱮ ᱨᱮᱦᱚᱸ ᱵᱟᱝ ᱚᱰᱚᱠᱚᱜᱼᱟ, ᱛᱟᱦᱚᱞᱮ ᱠᱷᱟᱱ ᱵᱤᱱᱴᱷᱤ ᱛᱮ ᱜᱮᱫ ᱠᱮᱪᱟᱜ ᱟᱛᱮᱫ ᱚᱱᱟ ᱵᱷᱤᱛᱤᱨ ᱠᱷᱚᱱ ᱴᱩᱛᱷᱯᱮᱥᱴ ᱞᱟᱜᱟᱣ ᱟᱛᱮᱫ᱾ ᱟᱪᱪᱷᱟ, ᱞᱤᱢᱟᱱ ᱦᱮᱢᱵᱨᱚᱢ ᱛᱤᱠᱤᱱ ᱫᱚ ᱜᱟᱹᱰᱭᱟᱹ ᱨᱮᱫᱚ ᱠᱤᱱ ᱜᱟᱹᱫᱷᱩᱣᱟᱜᱼᱟ ᱪᱮ ᱵᱟᱝᱟ? ᱜᱟᱹᱰᱭᱟᱹ ᱨᱮᱫᱚ ᱛᱤᱨᱮ ᱫᱤᱥᱚᱢ ᱨᱮᱞᱤᱧ ᱛᱟᱦᱮᱱ ᱠᱟᱱ ᱛᱟᱦᱮᱸᱫ ᱩᱱᱫᱤᱱ ᱜᱤᱫᱽᱨᱟᱹ ᱥᱚᱢᱚᱭ ᱨᱮ, ᱟᱨ ᱚᱱᱠᱟ ᱡᱟᱹᱥᱛᱤ ᱫᱚ ᱵᱟᱝᱟ᱾ ᱚᱲᱟᱜ ᱨᱮᱫᱚ ᱫᱚᱢᱮ ᱠᱚ ᱫᱟᱫᱟᱞ ᱛᱟᱦᱮᱸᱫ ᱜᱟᱹᱰᱭᱟᱹ ᱛᱩᱯᱩᱱ ᱠᱷᱟᱹᱛᱤᱨ, ᱠᱩᱧ ᱨᱮᱜᱮ ᱡᱟᱹᱥᱛᱤ ᱛᱩᱯᱩ ᱦᱩᱭᱩᱜ ᱛᱟᱦᱮᱸᱫ᱾ ᱟᱪᱪᱷᱟ᱾ ᱟᱫᱚ ᱚᱱᱠᱟ ᱛᱤᱨᱮ ᱴᱟᱭᱤᱢ ᱧᱟᱢᱚᱜ ᱠᱷᱟᱱ ᱫᱚ ᱩᱠᱩ ᱩᱠᱩᱛᱮ ᱪᱟᱞᱟᱣ ᱠᱟᱛᱮ ᱛᱩᱯᱩ ᱵᱟᱲᱟ ᱦᱩᱭᱩᱜ ᱛᱟᱦᱮᱸᱫ ᱜᱤᱫᱽᱨᱟᱹ ᱡᱚᱦᱚᱜ ᱜᱮ᱾ ᱥᱮᱬᱟ ᱠᱟᱛᱮᱫ ᱫᱚ ᱚᱱᱠᱟ ᱡᱟᱹᱥᱛᱤ ᱵᱟᱝᱟ᱾ ᱟᱪᱪᱷᱟ, ᱴᱷᱤᱠ ᱜᱮᱭᱟ᱾ ᱟᱨ ᱟᱭᱳ ᱛᱤᱥᱮ ᱫᱟᱞ ᱟᱠᱟᱫ ᱵᱮᱱᱟ ᱪᱮ ᱵᱟᱝ? ᱦᱚᱸ, ᱫᱚᱢ ᱜᱤᱫᱽᱨᱟᱹ ᱨᱮ, ᱥᱮᱬᱟ ᱠᱟᱛᱮᱫ ᱫᱚ ᱜᱤᱫᱽᱨᱟᱹ ᱨᱮ᱾ ᱦᱮᱸ᱾ ᱟᱪᱪᱷᱟ, ᱱᱤᱛᱚᱝ ᱫᱚ ᱱᱮᱠᱥᱴ, ᱱᱚᱣᱟ ᱫᱚ ᱢᱚᱛᱞᱚᱵ ᱵᱟᱨᱭᱟ ᱠᱚᱥᱪᱮᱱ ᱞᱤᱧ ᱮᱢᱟ ᱵᱮᱱᱟ, ᱚᱱᱟ ᱵᱷᱤᱛᱤᱨ ᱠᱷᱚᱱ ᱢᱤᱫᱴᱟᱝ ᱥᱤᱞᱮᱠᱴ ᱦᱩᱭ ᱟᱵᱤᱱᱟ, ᱦᱮᱸ ᱞᱟ? ᱟᱪᱪᱷᱟ, ᱦᱮᱸ᱾ ᱛᱚ ᱵᱟᱨᱤᱯᱚᱫᱟ ᱪᱮ ᱵᱷᱩᱵᱽᱱᱮᱥᱚᱨ? ᱵᱟᱨᱤᱯᱚᱫᱟ, ᱚᱵᱷᱤᱭᱟᱥᱞᱤ᱾ ᱵᱟᱨᱤᱯᱚᱫᱟ᱾ ᱟᱪᱪᱷᱟ, ᱴᱤ ᱥᱮ ᱠᱚᱯᱷᱤ? ᱠᱚᱯᱷᱤ᱾ ᱟᱨ ᱨᱟᱱᱤ ᱫᱮᱵᱽᱜᱟᱢ ᱪᱮ ᱰᱚᱜᱚᱨ ᱴᱩᱰᱩ? ᱳ, ᱴᱟᱯᱷ ᱠᱚᱥᱪᱮᱱ᱾ ᱵᱟᱱᱟ ᱦᱚᱲ ᱜᱮᱠᱤᱱ ᱵᱷᱟᱹᱜᱤᱭᱟ᱾ ᱵᱟᱱᱟ ᱦᱚᱲ ᱜᱮ, ᱦᱮᱸ, ᱥᱮᱢ ᱥᱮᱢ᱾ ᱟᱪᱪᱷᱟ, ᱠᱟᱪᱟ ᱥᱮ ᱡᱤᱱᱥ? ᱱᱚᱣᱟ ᱫᱚ ᱰᱤᱯᱮᱱᱰ ᱮᱜᱼᱟ ᱯᱞᱮᱥ ᱪᱮᱛᱟᱱ ᱨᱮ, ᱠᱤ ᱟᱵᱚᱣᱟᱜ ᱡᱩᱫᱤ ᱠᱤᱪᱷᱩ ᱠᱟᱞᱪᱟᱨᱟᱞ ᱠᱤᱪᱷᱩ ᱦᱩᱭᱩᱜ ᱠᱟᱱᱟ, ᱴᱨᱟᱰᱤᱥᱚᱱ, ᱛᱚ ᱚᱱᱟ ᱥᱚᱢᱚᱭ ᱨᱮᱫᱚ ᱠᱟᱪᱟ᱾ ᱛᱚ ᱟᱵᱚ ᱵᱟᱦᱨᱮ ᱛᱮᱢᱟ ᱢᱟᱱᱮ ᱱᱤᱦᱟᱹᱛᱤ ᱳᱭᱮᱥᱴᱟᱨᱱ ᱦᱚᱸ ᱵᱮᱲᱮ ᱵᱮᱲᱮ ᱫᱚᱨᱠᱟᱨᱚᱜ ᱠᱟᱱ ᱜᱮᱭᱟ ᱱᱤᱛᱚᱜᱟᱜ ᱴᱟᱭᱤᱢ ᱦᱤᱥᱟᱹᱵ ᱛᱮ᱾ ᱵᱟᱭᱤᱠ ᱥᱮ ᱠᱟᱨ? ᱵᱟᱭᱤᱠ ᱥᱮ ᱠᱟᱨ, I think ᱵᱟᱱᱟᱨ ᱜᱮ᱾ ᱵᱟᱱᱟᱨ ᱜᱮ? ᱦᱚᱸ᱾ ᱟᱪᱪᱷᱟ, ᱠᱩᱭᱰᱤ ᱥᱩᱱᱩᱢ ᱪᱮ ᱠᱚᱱᱰᱤᱥᱚᱱᱟᱨ? ᱱᱤᱛᱚᱜ ᱢᱟ ᱱᱟᱦᱟᱜ ᱢᱮᱱᱞᱤ ᱠᱚᱱᱰᱤᱥᱚᱱᱟᱨ ᱜᱮ, ᱠᱩᱭᱰᱤ ᱥᱩᱱᱩᱢ ᱚᱱᱠᱟ ᱵᱤᱥᱛᱤ ᱵᱟᱹᱞᱤᱧ ᱤᱭᱩᱡᱽ ᱵᱟᱲᱟ ᱟᱠᱟᱫᱼᱟ᱾ ᱵᱤᱥᱛᱤ ᱫᱚ ᱵᱟᱝ, ᱴᱳᱴᱟᱞᱤ ᱪᱮᱫ ᱪᱚ ᱵᱟᱹᱞᱤᱧ ᱤᱭᱩᱡᱽ ᱟᱠᱟᱫᱼᱟ᱾ ᱟᱪᱪᱷᱟ, ᱛᱚ ᱠᱚᱱᱰᱤᱥᱚᱱᱟᱨ ᱜᱮ᱾ ᱟᱪᱪᱷᱟ, ᱱᱚᱣᱟ ᱫᱚ ᱞᱟᱥᱴ ᱠᱚᱥᱪᱮᱱ ᱠᱟᱱᱟ᱾ ᱛᱟᱨᱯᱚᱨᱮ ᱞᱚᱵᱚ ᱦᱟᱸᱥᱫᱟ ᱥᱟᱶ ᱫᱚ ᱨᱤᱞᱮᱥᱚᱱ ᱫᱚ ᱪᱮᱫ? ᱟᱪᱪᱷᱟ, ᱞᱚᱵᱚ ᱦᱟᱸᱥᱫᱟ᱾ ᱦᱮᱸ᱾ ᱞᱚᱵᱚ ᱦᱟᱸᱥᱫᱟ ᱥᱟᱞᱟᱜ ᱞᱤᱧ ᱞᱟᱹᱭ ᱠᱷᱟᱱ, ᱯᱩᱭᱞᱩ ᱢᱟ ᱮᱡ ᱮ ᱯᱨᱚᱰᱭᱩᱥᱟᱨ ᱦᱤᱥᱟᱹᱵ ᱛᱮᱞᱤᱧ ᱧᱟᱯᱟᱢ ᱞᱮᱱᱟ᱾ ᱛᱚ ᱤᱱᱟᱹ ᱯᱚᱨᱮ ᱱᱤᱛᱚᱜ ᱫᱚ ᱯᱷᱨᱮᱱᱰ ᱥᱟᱨᱠᱮᱞ ᱨᱮᱜᱮ ᱢᱮᱱᱟᱜ ᱵᱚᱱᱟ ᱱᱟᱜ᱾ ᱛᱚ ᱴᱷᱤᱠ ᱜᱮᱭᱟ᱾ ᱞᱚᱵᱚ ᱦᱟᱸᱥᱫᱟ ᱫᱚ ᱪᱮᱫ ᱞᱮᱠᱟ? ᱟᱹᱰᱤ ᱢᱟᱨᱟᱝ, ᱢᱟᱱᱮ, ᱚᱠᱟ ᱞᱮᱠᱟ ᱴᱨᱮᱱᱰᱤᱝ ᱵᱞᱚᱜᱟᱨ ᱠᱷᱚᱱ ᱢᱤᱫᱴᱟᱝ ᱠᱟᱱᱟᱭ᱾ ᱡᱟᱦᱟᱸ ᱛᱤᱥ ᱢᱚᱠᱟ ᱵᱤᱱ ᱧᱟᱢ ᱠᱷᱟᱱ ᱧᱟᱯᱟᱢ ᱵᱤᱱ᱾ ᱴᱷᱤᱠ ᱜᱮᱭᱟ᱾ ᱳᱠᱮ, ᱛᱚ ᱟᱹᱵᱤᱱ ᱦᱚᱸ ᱟᱹᱰᱤ ᱟᱹᱰᱤ ᱥᱟᱨᱦᱟᱣ ᱛᱮᱦᱮᱧ ᱩᱱᱟᱹᱜ ᱟᱹᱰᱤ ᱟᱹᱰᱤ ᱥᱟᱨᱦᱟᱣ᱾ ᱴᱟᱭᱤᱢ ᱮᱢᱟᱦᱟᱫ ᱞᱤᱧᱟ ᱵᱤᱱ᱾ ᱟᱨ ᱟᱹᱰᱤ ᱵᱷᱟᱹᱜᱤ ᱤᱱᱴᱟᱨᱵᱷᱤᱭᱩ ᱦᱩᱭᱮᱱᱟ᱾ ᱟᱯᱮ ᱠᱚᱦᱚᱸ ᱪᱮᱫ ᱞᱮᱠᱟ ᱱᱚᱣᱟ ᱤᱱᱴᱟᱨᱵᱷᱤᱭᱩ ᱯᱮ ᱵᱩᱡᱷᱟᱹᱣ ᱠᱮᱜᱼᱟ? ᱟᱨ ᱟᱹᱰᱤᱜᱟᱱ, ᱢᱚᱛᱞᱚᱵ, ᱫᱩᱞᱟᱹᱲ ᱮᱢᱟᱭ ᱯᱮ ᱡᱟᱦᱟᱸ ᱞᱮᱠᱟ ᱢᱟᱲᱟᱝ ᱠᱷᱚᱱ ᱯᱮ ᱮᱢᱟ ᱠᱟᱣᱟᱫ ᱫᱮᱭᱟ᱾ ᱥᱳ ᱚᱱᱠᱟᱜᱮ ᱥᱟᱯᱳᱨᱴ ᱮᱢᱟᱭ ᱯᱮ᱾ ᱟᱨ ᱟᱞᱮᱭᱟᱜ ᱥᱟᱯᱳᱨᱴ ᱢᱟ ᱱᱟᱦᱟᱜ ᱢᱮᱱᱟᱜ ᱜᱮᱭᱟ᱾ ᱟᱨ ᱢᱚᱛᱞᱚᱵ, ᱢᱟᱲᱟᱝ ᱠᱷᱚᱱ ᱥᱟᱯᱳᱨᱴ ᱢᱟ ᱢᱮᱱᱟᱜ ᱜᱮ, ᱮᱱᱛᱮ ᱨᱮᱦᱚᱸ ᱢᱟᱲᱟᱝ ᱥᱮᱫ ᱱᱚᱝᱠᱟ ᱜᱮ ᱥᱟᱯᱳᱨᱴ ᱛᱟᱦᱮᱱ ᱢᱟ ᱛᱟᱯᱮ ᱞᱤᱢᱚᱱ ᱦᱮᱢᱵᱨᱚᱢ ᱪᱮᱛᱟᱱ ᱨᱮ, ᱤᱧ ᱪᱮᱛᱟᱱ ᱨᱮ᱾ ᱛᱚ ᱛᱮᱦᱮᱧ ᱴᱟᱭᱤᱢ ᱮᱢ ᱵᱟᱠᱷᱨᱟ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱛᱚ ᱢᱟ ᱛᱚᱵᱮ ᱠᱷᱟᱱ ᱱᱚᱣᱟ ᱵᱷᱤᱰᱤᱭᱳ ᱫᱚ ᱱᱚᱰᱮ ᱜᱮᱞᱤᱧ ᱮᱱᱰ ᱮᱜᱼᱟ᱾ ᱡᱚᱦᱟᱨ ᱜᱮ᱾ ᱛᱚ ᱵᱷᱤᱰᱤᱭᱳ ᱦᱚᱸ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱚᱣᱟ ᱵᱷᱤᱰᱤᱭᱳ ᱨᱮ ᱟᱹᱰᱤ ᱜᱟᱱ ᱦᱚᱲ ᱠᱚ ᱠᱟᱹᱢᱤ ᱟᱠᱟᱫᱼᱟ, ᱡᱟᱦᱟᱸ ᱞᱮᱠᱟ ᱯᱟᱞᱩ ᱫᱟ, ᱨᱩᱵᱤᱱ ᱮᱱᱰ ᱜᱩᱞᱥᱚᱱ ᱵᱷᱟᱭ᱾ ᱟᱨ ᱢᱚᱛᱞᱚᱵ ᱢᱤᱫ ᱦᱚᱲ ᱛᱮᱢᱟ ᱤᱧ ᱮᱠᱞᱟ ᱛᱮ ᱱᱚᱣᱟ ᱠᱨᱮᱰᱤᱴ ᱧᱟᱢ ᱵᱟᱝ ᱫᱚᱨᱠᱟᱨ᱾ ᱛᱚ ᱵᱷᱤᱰᱤᱭᱳ ᱱᱤᱦᱟᱹᱛ ᱟᱠᱚᱣᱟᱜ ᱧᱩᱛᱩᱢ ᱛᱮᱦᱚᱸ ᱠᱚᱢᱮᱱᱴ ᱯᱮ, ᱪᱮᱫ ᱞᱮᱠᱟ ᱯᱮ ᱵᱩᱡᱷᱟᱹᱣᱮᱫᱼᱟ ᱤᱱᱰᱟᱥᱴᱨᱤ ᱥᱟᱶᱛᱮ ᱟᱨ ᱠᱤᱪᱷᱩ ᱜᱟᱱ ᱯᱟᱨᱴ ᱦᱚᱸ, ᱢᱚᱛᱞᱚᱵ ᱡᱟᱦᱟᱸ ᱞᱮᱠᱟ ᱰᱮᱵᱷᱞᱚᱯᱚᱜ ᱠᱟᱱᱟ᱾ ᱛᱚ ᱩᱱᱠᱩ ᱵᱟᱠᱷᱨᱟ ᱦᱚᱸ ᱱᱤᱦᱟᱹᱛᱤ ᱫᱩᱞᱟᱹᱲ ᱮᱢ ᱯᱮ ᱱᱚᱣᱟ ᱵᱷᱤᱰᱤᱭᱳ ᱨᱮ᱾ ᱥᱳ ᱩᱱᱠᱩ ᱦᱚᱸ ᱟᱹᱰᱤ ᱟᱹᱰᱤ ᱥᱟᱨᱦᱟᱣ, ᱡᱟᱦᱟᱸ ᱞᱮᱠᱟ ᱜᱮ ᱯᱟᱞᱩ ᱵᱷᱟᱭ, ᱜᱩᱞᱥᱚᱱ ᱵᱷᱟᱭ, ᱨᱩᱵᱤᱱ ᱮᱱᱰ ᱨᱩᱯᱞᱟᱞ ᱠᱚ ᱟᱹᱰᱤ ᱜᱟᱱ ᱱᱚᱣᱟ ᱢᱟᱲᱟᱝ ᱵᱷᱤᱰᱤᱭᱳ ᱠᱚᱨᱮ ᱠᱚ ᱥᱟᱯᱳᱨᱴ ᱟᱠᱟᱫ ᱞᱤᱧᱟ᱾ ᱟᱨ ᱡᱟᱦᱟᱸ ᱥᱩᱴᱤᱝ ᱞᱳᱠᱮᱥᱚᱱ ᱠᱚ ᱢᱮᱱᱟᱜᱼᱟ, ᱯᱷᱤᱭᱩᱡᱚᱱ ᱮᱠᱥ, ᱛᱚ ᱩᱱᱠᱩ ᱠᱚᱦᱚᱸ᱾ ᱛᱚ ᱟᱨ ᱡᱚᱛᱚ ᱰᱤᱴᱮᱞᱥ ᱨᱮᱱᱟᱜ ᱰᱤᱥᱠᱨᱤᱯᱥᱚᱱ ᱨᱮ ᱢᱮᱱᱟᱜᱼᱟ, ᱢᱤᱫ ᱫᱷᱟᱣ ᱥᱮᱱ ᱠᱟᱛᱮ ᱪᱮᱠ ᱟᱣᱩᱴ ᱯᱮ᱾ ᱢᱟ ᱛᱚᱵᱮ ᱠᱷᱟᱱ ᱡᱚᱦᱟᱨ᱾